ᱟᱪᱪᱷᱟ, ᱢᱟ ᱛᱚᱵᱮ ᱛᱤᱦᱤᱧ ᱫᱚ ᱤᱱᱠᱟ ᱜᱤᱧ ᱡᱤᱨᱟᱹᱜ ᱠᱟᱱᱟ᱾ ᱟᱭᱳ, ᱭᱳ᱾ ᱚᱱᱟ ᱜᱮᱛᱚ ᱠᱟᱛᱷᱟ ᱫᱚ᱾ ᱦᱮᱸ, ᱢᱟᱢᱚ, ᱦᱮᱸ? ᱟᱹᱵᱤᱱ ᱫᱚ ᱛᱤᱨᱮᱵᱤᱱ ᱥᱮᱴᱮᱨ ᱟᱠᱟᱱᱟ? ᱱᱚᱜᱼᱚᱭ, ᱠᱤᱪᱷᱩ ᱜᱷᱟᱹᱲᱤᱡ ᱞᱟᱦᱟ ᱞᱤᱧ ᱦᱮᱡ ᱟᱠᱟᱱᱟ᱾ ᱚ ᱦᱚ᱾ ᱢᱟ ᱵᱮᱴᱟ, ᱦᱮᱸ᱾ ᱢᱟ ᱢᱟᱢᱚ ᱠᱮ ᱠᱟᱹᱡ ᱵᱩᱨᱩ ᱵᱟᱲᱟ ᱜᱚᱜ ᱟᱭ ᱢᱮ᱾ ᱦᱮᱸ, ᱦᱮᱸ᱾ ᱫᱮ, ᱫᱮ ᱵᱟ, ᱫᱮ ᱭᱳ, ᱟᱢ ᱦᱚᱸ᱾ ᱟᱪᱪᱷᱟ, ᱩᱛᱩ ᱛᱚᱵᱮᱧ ᱤᱥᱤᱱ ᱜᱚᱫᱮᱜᱼᱟ᱾ ᱵᱷᱟᱹᱜᱽᱱᱟᱹᱢ ᱦᱮᱡ ᱮᱱᱟ, ᱫᱟᱠᱟ ᱫᱚ ᱡᱚᱢ ᱛᱚᱨᱟᱭ ᱢᱮ᱾ ᱦᱮᱸ ᱜᱳ, ᱟᱢ ᱫᱚ ᱞᱚᱜᱚᱱ ᱛᱮ ᱤᱥᱤᱱ ᱢᱮ᱾ ᱛᱤᱦᱤᱧ ᱫᱚᱢ ᱪᱟᱞᱟᱜ ᱠᱟᱱᱟ, ᱡᱚᱢ ᱵᱟᱲᱟ ᱠᱟᱛᱮ ᱜᱮᱢ ᱪᱟᱞᱟᱣ ᱠᱚᱜᱼᱟ᱾ ᱜᱟᱯᱟ ᱥᱮᱛᱟᱜ ᱥᱮᱛᱟᱜ ᱮᱢ ᱪᱟᱞᱟᱜᱼᱟ᱾ ᱵᱟᱝᱟ, ᱤᱧᱟᱹᱜ ᱦᱚᱸᱛᱚ ᱚᱲᱟᱜ ᱨᱮ ᱠᱟᱹᱢᱤ ᱠᱚ ᱢᱮᱱᱟᱜᱼᱟ᱾ ᱠᱩᱢᱟᱹᱝ, ᱢᱟ ᱛᱚ, ᱤᱧ ᱛᱮᱦᱮᱧ ᱜᱮ ᱦᱳᱥᱴᱮᱞ ᱠᱷᱚᱱ ᱦᱤᱡᱩᱜ ᱠᱟᱱᱟ ᱟᱨ ᱟᱢ ᱫᱚ ᱚᱲᱟᱜ ᱨᱩᱣᱟᱹᱲᱮᱢ ᱢᱮᱱᱮᱜᱼᱟ? ᱛᱮᱦᱮᱧ ᱫᱚ ᱵᱟᱥᱟᱜ ᱢᱮ, ᱡᱤᱞ ᱫᱟᱠᱟ ᱡᱚᱢ ᱢᱮ ᱟᱨ ᱜᱟᱯᱟᱢ ᱪᱟᱞᱟᱜᱼᱟ᱾ ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱦᱮᱸ᱾ ᱢᱟᱨᱟᱝ ᱦᱤᱞᱤ ᱫᱟᱹᱭᱮᱢ ᱧᱮᱞᱮ ᱠᱷᱟᱱ ᱫᱚ ᱤᱧᱮᱢ ᱠᱷᱚᱵᱚᱨᱟᱹᱧᱟᱹ, ᱤᱧ ᱱᱟᱦᱟᱜ ᱤᱧ ᱤᱫᱤ ᱟᱹᱜᱩ ᱢᱮᱭᱟ᱾ ᱦᱤᱞᱤ ᱫᱟᱹᱭ? ᱚᱠᱚᱭ ᱦᱤᱞᱤ ᱫᱟᱹᱭ? ᱦᱟᱱᱮ ᱧᱮᱞ ᱢᱮ, ᱟᱢᱟᱜ ᱮᱠᱟᱞ ᱛᱮ ᱵᱟᱢ ᱵᱟᱲᱟᱭᱟ, ᱦᱟᱱᱮ ᱦᱳᱥᱴᱮᱞ ᱛᱟᱦᱮᱸ ᱠᱟᱱᱟ᱾ ᱦᱮᱸ᱾ ᱢᱟᱨᱟᱝ ᱦᱤᱞᱤ, ᱢᱟᱨᱟᱝ ᱦᱤᱞᱤ᱾ ᱢᱟᱨᱟᱝ ᱦᱤᱞᱤ? ᱦᱳᱭ᱾ ᱚᱦᱚ, ᱵᱟᱲᱟᱭ ᱠᱮᱜᱼᱟᱹᱧ, ᱵᱟᱲᱟᱭ ᱠᱮᱜᱼᱟᱹᱧ᱾ ᱱᱤᱨᱚᱱ ᱵᱮᱴᱟ᱾ ᱦᱮᱸ᱾ ᱟᱢ ᱠᱩᱢᱟᱹᱝ ᱛᱟᱹᱞᱤᱧ, ᱟᱹᱞᱤᱧ ᱫᱚ ᱠᱟᱹᱴᱤᱡ ᱛᱩᱯᱩ ᱞᱤᱧ ᱪᱟᱞᱟᱣ ᱦᱤᱡᱩᱜ ᱠᱟᱱᱟ᱾ ᱟᱪᱪᱷᱟ᱾ ᱟᱢ ᱫᱚ ᱟᱢ ᱟᱭᱳ ᱴᱷᱮᱱ ᱪᱟᱞᱟᱜ ᱢᱮ᱾ ᱦᱮᱸ᱾ ᱟᱨ ᱯᱚᱭᱥᱟ ᱠᱚᱭ ᱢᱮ᱾ ᱦᱮᱸ᱾ ᱢᱤᱫᱴᱟᱝ ᱞᱟᱹᱴᱩ ᱢᱟᱨᱟᱝ ᱯᱳᱞᱴᱨᱤ ᱟᱨ ᱢᱤᱫ ᱵᱚᱛᱚᱞ ᱟᱨᱟᱜᱟ᱾ ᱦᱳᱭ, ᱦᱳᱭ, ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱵᱩᱡᱷᱟᱹᱣ ᱠᱮᱜᱼᱟᱹᱧ, ᱟᱹᱞᱤᱧ ᱫᱚ ᱪᱟᱞᱟᱣ ᱠᱟᱛᱮ ᱱᱤᱛ ᱜᱮᱞᱤᱧ ᱦᱤᱡᱩᱜ ᱠᱟᱱᱟ᱾ ᱦᱮᱸ᱾ ᱠᱩᱢᱟᱹᱝ, ᱯᱳᱞᱴᱨᱤ ᱟᱹᱜᱩ ᱫᱚ ᱵᱟᱭ ᱜᱟᱱᱚᱜᱼᱟ, ᱪᱮᱫᱟᱜ ᱥᱮ ᱡᱟᱜᱮ ᱚᱲᱟᱜ ᱨᱮ ᱢᱮᱱᱟᱜᱼᱟ, ᱚᱱᱟ ᱠᱚᱛᱮ ᱜᱟᱱᱚᱜᱼᱟ᱾ ᱚ, ᱚᱱᱟ ᱦᱚᱸ ᱠᱟᱱ ᱜᱮᱭᱟ᱾ ᱮ, ᱛᱮᱭᱟᱝ, ᱦᱮᱸ᱾ ᱵᱟᱝᱟ, ᱛᱮᱦᱮᱧ ᱫᱚ ᱛᱟᱦᱮᱱ ᱛᱮᱜᱮ ᱦᱩᱭᱩᱜ ᱛᱟᱢᱟ᱾ ᱫᱮᱞᱟᱝ, ᱫᱮᱞᱟᱝ᱾ ᱦᱳᱭ, ᱪᱚᱞᱚ᱾ ᱠᱟᱹᱴᱤᱡ ᱚᱲᱟᱜ ᱥᱮᱱ ᱜᱮ᱾ ᱟᱨᱮ ᱳᱭᱟ ᱱᱤᱨᱚᱱ, ᱦᱳᱥᱴᱮᱞ ᱠᱷᱚᱱ ᱫᱚ ᱛᱤᱨᱮᱢ ᱦᱮᱡ ᱮᱱᱟ? ᱟᱨ ᱪᱮᱫ ᱞᱮᱠᱟ ᱢᱮᱱᱟᱢᱟ? ᱦᱮᱸ, ᱫᱟᱫᱟ, ᱟᱢ? ᱱᱚᱜᱼᱚᱭ ᱱᱤᱛᱚᱜ ᱜᱤᱧ ᱦᱮᱡ ᱟᱠᱟᱱᱟ ᱦᱳᱥᱴᱮᱞ ᱠᱷᱚᱱ᱾ ᱟᱨ ᱟᱹᱰᱤ ᱱᱟᱯᱟᱭ ᱢᱤᱱᱟᱹᱧᱟ᱾ ᱟᱪᱪᱷᱟ, ᱪᱮᱫ ᱞᱮᱠᱟ ᱟᱢ ᱵᱟᱹᱦᱩ ᱫᱚ ᱵᱟᱢ ᱩᱫᱩᱜ ᱟᱹᱧᱟ? ᱭᱟ, ᱪᱮᱫᱟᱜ ᱵᱟᱹᱧ ᱩᱫᱩᱜ ᱟᱢᱟ? ᱭᱟ ᱱᱤᱨᱚᱱ, ᱵᱟᱹᱦᱩ ᱢᱟᱧ ᱩᱫᱩᱜ ᱟᱢ ᱜᱮ᱾ ᱡᱩᱫᱤ ᱵᱟᱹᱦᱩ ᱧᱮᱞ ᱠᱟᱛᱮ ᱟᱢ ᱜᱮ ᱤᱧ ᱠᱷᱚᱱᱟᱜ ᱵᱟᱹᱲᱛᱤᱢ ᱠᱩᱥᱤᱭᱟᱭᱟ, ᱮᱱᱠᱷᱟᱱ ᱵᱟᱢ ᱟᱹᱛᱠᱤᱨ ᱛᱤᱧᱟ ᱛᱚ? ᱟᱢ ᱵᱟᱹᱦᱩ ᱫᱚ ᱫᱟᱫᱟ ᱪᱮᱫᱟᱜ ᱤᱧ ᱟᱹᱛᱠᱤᱨᱮᱭᱟ? ᱟᱨ ᱧᱮᱞᱟᱢ, ᱟᱢ ᱵᱟᱹᱦᱩ ᱠᱷᱚᱱ ᱫᱚ ᱤᱧ ᱵᱟᱹᱦᱩ ᱟᱹᱰᱤ ᱥᱢᱟᱨᱴ ᱦᱩᱭᱩᱜᱼᱟ ᱱᱟᱦᱟᱜ᱾ ᱟᱪᱪᱷᱟ, ᱴᱷᱤᱠ ᱜᱮᱭᱟ, ᱧᱮᱞᱟᱹᱧ ᱚᱠᱚᱭ ᱵᱟᱹᱦᱩ ᱥᱢᱟᱨᱴ ᱛᱟᱞᱟᱝᱟ᱾ ᱧᱮᱞᱟᱢ, ᱤᱧ ᱵᱟᱹᱦᱩ ᱫᱚ ᱟᱹᱰᱤ ᱥᱢᱟᱨᱴ ᱦᱩᱭᱩᱜᱼᱟ᱾ ᱮᱠᱟᱞ ᱛᱮᱜᱮ ᱵᱟᱝᱟ, ᱤᱧ ᱵᱟᱹᱦᱩᱭ ᱥᱢᱟᱨᱴᱚᱜᱼᱟ᱾ ᱧᱮᱞ ᱢᱮ, ᱤᱧ ᱵᱟᱹᱦᱩᱭ ᱥᱢᱟᱨᱴᱚᱜ ᱜᱮᱭᱟ᱾ ᱩᱦᱩᱸ, ᱤᱧ ᱵᱟᱹᱦᱩᱭ ᱥᱢᱟᱨᱴᱚᱜᱼᱟ᱾ ᱪᱮᱞᱮᱧᱡᱽ ᱤᱧ ᱠᱟᱱᱟᱢ ᱯᱟᱪᱷᱮ? ᱦᱮᱸ, ᱪᱮᱞᱮᱧᱡᱽ᱾ ᱥᱟᱹᱨᱤ ᱛᱚ? ᱪᱮᱞᱮᱧᱡᱽ᱾ ᱤᱧᱤᱧ ᱵᱟᱲᱟᱭ ᱫᱟᱲᱮᱭᱟᱜ, ᱱᱚᱝᱠᱟ ᱥᱟᱡᱟᱣ ᱥᱟᱯᱲᱟᱣ ᱠᱟᱛᱮ ᱚᱠᱟᱛᱮᱢ ᱪᱟᱞᱟᱜ ᱠᱟᱱᱟ? ᱚᱠᱟᱛᱤᱧ ᱪᱟᱞᱟᱜ ᱠᱟᱱᱟ ᱪᱮ ᱵᱟᱹᱧ ᱪᱟᱞᱟᱜ ᱠᱟᱱᱟ, ᱟᱢ ᱫᱚ ᱠᱩᱞᱤᱡ ᱚᱠᱟᱢ ᱦᱩᱭᱩᱜᱼᱟ? ᱤᱧ ᱫᱚ ᱵᱟᱹᱦᱩ ᱠᱟᱹᱱᱟᱹᱧ, ᱵᱟᱹᱦᱩ᱾ ᱟᱢ 24 ᱜᱷᱚᱱᱴᱟ ᱵᱷᱤᱛᱤᱨ ᱨᱮ ᱚᱠᱟᱨᱮᱢ ᱛᱟᱦᱮᱱᱟ ᱵᱟᱢ ᱛᱟᱦᱮᱱᱟ, ᱚᱱᱟ ᱵᱟᱲᱟᱭ ᱨᱮᱱᱟᱜ ᱤᱧᱟᱹᱜ ᱫᱚᱨᱠᱟᱨ ᱢᱮᱱᱟᱜ ᱛᱤᱧᱟᱹ? ᱨᱚᱲ ᱢᱮ, ᱨᱚᱲ ᱢᱮ, ᱥᱚᱠᱛᱚ ᱨᱚᱲ ᱢᱮ, ᱮᱴᱟᱜ ᱠᱚᱲᱟ ᱥᱟᱞᱟᱜ ᱨᱚᱲ ᱢᱮ, ᱤᱧᱟᱹᱜ ᱫᱚ ᱠᱳᱱᱳ ᱢᱟᱱᱟ ᱵᱟᱹᱱᱩᱜᱼᱟ᱾ ᱤᱧ ᱫᱚ ᱨᱟᱺᱰᱤ ᱪᱮ ᱵᱟᱹᱪᱠᱟᱹᱨᱮᱢ ᱧᱟᱢ ᱟᱠᱟᱫᱤᱧᱟ? ᱟᱢ ᱢᱤᱫᱴᱮᱱ ᱡᱟᱶᱟᱭ ᱛᱟᱦᱮᱸ ᱛᱩᱞᱩᱡ ᱟᱨ ᱢᱤᱫᱴᱮᱱ ᱮᱴᱟᱜ ᱦᱮᱨᱮᱞ ᱴᱷᱮᱱᱤᱧ ᱡᱟᱶᱟᱭᱚᱜᱼᱟ? ᱟᱢ ᱫᱚ ᱠᱚᱲᱟ ᱦᱚᱯᱚᱱ ᱠᱟᱱᱟᱢ, ᱜᱟᱸᱰᱟ ᱜᱟᱸᱰᱟ ᱵᱟᱹᱦᱩᱢ ᱧᱟᱢ ᱫᱟᱲᱮᱭᱟᱠᱚᱣᱟ, ᱢᱮᱱᱠᱷᱟᱱ ᱤᱧ ᱫᱚ ᱵᱟᱝᱟ᱾ ᱤᱧ ᱫᱚ ᱚᱱᱠᱟᱱ ᱛᱤᱨᱞᱟᱹ ᱦᱚᱯᱚᱱ ᱫᱚ ᱵᱟᱢ ᱧᱟᱢ ᱟᱠᱟᱫᱤᱧᱟ᱾ ᱛᱚᱵᱮ ᱱᱚᱰᱮ ᱪᱮᱫ ᱮᱢ ᱵᱚᱪᱚᱨ ᱵᱚᱪᱚᱨᱚᱜ ᱠᱟᱱᱟ? ᱠᱟᱹᱢᱤ ᱵᱟᱹᱱᱩᱜ ᱛᱟᱢᱟ? ᱟᱢ ᱫᱚ ᱡᱟᱦᱟᱸ ᱛᱤᱱᱟᱹᱜ ᱤᱧ ᱵᱩᱡᱷᱟᱹᱣ ᱢᱮᱭᱟ, ᱵᱟᱢ ᱵᱩᱡᱷᱟᱹᱜᱼᱟ᱾ ᱰᱟᱹᱝᱨᱤ ᱠᱟᱱᱟᱢ, ᱰᱟᱹᱝᱨᱤ᱾ ᱵᱟᱰᱟᱭ ᱜᱮᱭᱟᱢ, ᱮᱱ ᱨᱮᱦᱚᱸ ᱡᱳᱠ ᱞᱮᱠᱟᱢ ᱞᱟᱴᱷᱟ ᱟᱠᱟᱱ ᱜᱮᱭᱟ᱾ ᱤᱧᱤᱧ ᱢᱮᱛᱟᱢ ᱠᱟᱱᱟ, ᱤᱧ ᱫᱚ ᱪᱟᱞᱟᱣ ᱦᱚᱪᱚᱧ ᱢᱮ᱾ ᱤᱧ ᱫᱚᱧ ᱢᱮᱛᱟᱢ ᱠᱟᱱᱟ ᱥᱮ, ᱤᱧ ᱫᱚ ᱵᱟᱹᱧ ᱪᱟᱞᱟᱣ ᱦᱚᱪᱚ ᱟᱢᱟ᱾ ᱠᱳᱱᱳ ᱟᱢ ᱵᱟᱵᱟ ᱨᱟᱡᱽ ᱠᱟᱱᱟ ᱫᱚ ᱵᱟᱢ ᱪᱟᱞᱟᱣ ᱦᱚᱪᱚᱧᱟ᱾ ᱫᱤᱱ ᱦᱚᱪᱚ ᱢᱮ, ᱤᱧ ᱫᱚ ᱪᱟᱞᱟᱣ ᱦᱚᱪᱚᱧ ᱤᱧ ᱵᱟᱵᱟ ᱨᱟᱡᱽ ᱥᱮ ᱡᱟᱦᱟᱸᱭᱟᱜ ᱨᱟᱡᱽ, ᱤᱧ ᱫᱚ ᱵᱟᱹᱧ ᱪᱟᱞᱟᱣ ᱦᱚᱪᱚ ᱟᱢᱟ᱾ ᱪᱮᱫ ᱪᱤᱠᱟᱹ ᱵᱟᱢ ᱪᱟᱞᱟᱣ ᱦᱚᱪᱚᱧᱟ? ᱤᱧᱤᱧ ᱢᱮᱛᱟᱢ ᱠᱟᱱᱟ ᱥᱮ ᱵᱟᱹᱧ ᱪᱟᱞᱟᱣ ᱦᱚᱪᱚ ᱟᱢᱟ᱾ ᱪᱮᱫ ᱪᱤᱠᱟᱹ ᱵᱟᱢ ᱪᱟᱞᱟᱣ ᱦᱚᱪᱚᱧᱟ? ᱪᱮᱫᱟᱜ ᱮᱢ ᱪᱟᱞᱟᱜᱼᱟ? ᱪᱮᱫ ᱫᱚᱢᱮ ᱨᱟᱹᱜᱤᱭᱮᱱ ᱛᱮ ᱩᱱᱟᱹᱜ ᱡᱳᱨ ᱡᱳᱨ ᱫᱚᱵᱮᱱ ᱠᱷᱟᱹᱯᱟᱹᱨᱤᱜ ᱠᱟᱱᱟ? ᱵᱟᱵᱟ, ᱧᱮᱞᱮ ᱵᱤᱱ ᱥᱮ, ᱪᱮᱫ ᱞᱮᱠᱟ ᱯᱟᱛᱟ ᱧᱮᱞ ᱥᱮᱱᱚᱜ ᱞᱟᱹᱜᱤᱫ ᱮ ᱥᱟᱡᱟᱣ ᱥᱟᱯᱲᱟᱣ ᱟᱠᱟᱱᱟ᱾ ᱟᱫᱚ ᱚᱱᱟᱜᱤᱧ ᱢᱟᱱᱩ ᱵᱟᱨᱚᱱ ᱠᱟᱫᱮ ᱠᱷᱟᱱᱮ ᱨᱟᱹᱜᱤᱭᱟᱹᱧ ᱠᱟᱱᱟ᱾ ᱯᱟᱛᱟ ᱧᱮᱞᱮ ᱪᱟᱞᱟᱜ ᱞᱟᱹᱜᱤᱫᱚᱜ ᱠᱟᱱᱟ? ᱵᱟᱹᱦᱩ ᱜᱚ, ᱵᱟᱫ ᱠᱟᱜ ᱵᱮᱱ ᱥᱮ ᱛᱤᱦᱤᱧ ᱫᱤᱱ ᱫᱚ᱾ ᱯᱟᱛᱟ ᱧᱮᱞ ᱫᱚ ᱨᱟᱹᱥᱠᱟᱹ ᱞᱟᱸᱫᱟ ᱞᱟᱸᱫᱟ ᱛᱮ ᱪᱟᱞᱟᱣ ᱦᱚᱪᱚᱣᱟᱭ ᱵᱮᱱ᱾ ᱱᱟ ᱧᱮᱞᱤᱧ ᱵᱮᱱ ᱥᱮ, ᱟᱹᱞᱤᱧ ᱦᱚᱸ ᱪᱮᱫ ᱞᱮᱠᱟ ᱞᱤᱧ ᱥᱟᱡᱟᱣ ᱥᱟᱯᱲᱟᱣ ᱟᱠᱟᱱᱟ᱾ ᱟᱨ ᱫᱟᱲᱮᱭᱟᱜ ᱠᱷᱟᱱ ᱟᱵᱮᱱ ᱦᱚᱸ ᱥᱚᱸᱜᱮ ᱥᱚᱸᱜᱮ ᱛᱮ ᱪᱟᱞᱟᱜ ᱵᱮᱱ᱾ ᱵᱟᱵᱟ, ᱟᱵᱮᱱ ᱵᱮᱱ ᱢᱮᱱ ᱞᱮᱠᱷᱟᱱ ᱛᱷᱚᱲᱮ ᱦᱩᱭᱩᱜᱼᱟ᱾ ᱟᱡ ᱮ ᱢᱮᱛᱟᱞᱤᱧ ᱢᱟ, ᱱᱤᱛᱚᱜ ᱜᱮᱞᱤᱧ ᱥᱟᱡᱟᱣ ᱥᱟᱯᱲᱟᱣ ᱜᱚᱫᱚᱜᱼᱟ᱾ ᱚᱛᱮᱭᱟ ᱥᱩᱭᱞᱟᱹ, ᱵᱟᱹᱦᱩ ᱪᱮᱫ ᱮ ᱢᱮᱱᱮᱜᱼᱟ? ᱯᱟᱛᱟ ᱧᱮᱞ ᱪᱟᱞᱟᱜ ᱥᱟᱱᱟᱭᱮ ᱠᱟᱱᱟ ᱟᱨ ᱟᱢ ᱫᱚ ᱵᱟᱢ ᱤᱫᱤ ᱞᱟᱹᱜᱤᱫᱚᱜ ᱠᱟᱱᱟ? ᱵᱟᱵᱟ, ᱟᱢ ᱡᱟᱦᱟᱸᱭ ᱤᱫᱤ ᱜᱮ ᱢᱮᱛᱟᱭ ᱢᱮ, ᱢᱮᱱᱠᱷᱟᱱ ᱵᱟᱹᱦᱩ ᱤᱫᱤ ᱫᱚ ᱵᱟᱝ᱾ ᱪᱮᱫᱟᱜ ᱭᱟ? ᱟᱯᱱᱟᱨ ᱵᱟᱹᱦᱩ ᱵᱟᱢ ᱤᱫᱤᱭᱮ ᱠᱷᱟᱱ ᱫᱚ ᱚᱠᱚᱭᱮᱢ ᱤᱫᱤᱭᱮᱭᱟ? ᱵᱟᱹᱦᱩ ᱡᱩᱫᱤᱧ ᱤᱫᱤᱭᱮᱭᱟ, ᱮᱱᱠᱷᱟᱱ ᱦᱚᱲ ᱪᱮᱫ ᱠᱚ ᱢᱮᱱᱟ? ᱪᱮᱫ ᱠᱚ ᱩᱭᱦᱟᱹᱨᱟ? ᱵᱟᱵᱟ, ᱢᱟᱲᱟᱝ ᱠᱟᱛᱷᱟ ᱟᱸᱡᱚᱢ ᱞᱮᱢ᱾ ᱵᱟᱹᱦᱩ ᱡᱩᱫᱤ ᱯᱟᱛᱟ ᱴᱟᱺᱰᱤᱧ ᱤᱫᱤᱭᱮᱭᱟ, ᱚᱸᱰᱮ ᱢᱟ ᱦᱟᱺᱰᱤ ᱠᱚ, ᱯᱟᱹᱨᱣᱟᱹ ᱠᱚᱠᱚ ᱟᱹᱠᱷᱨᱤᱧ ᱜᱮᱭᱟ, ᱚᱱᱟ ᱧᱮᱞᱛᱮ ᱧᱩ ᱥᱟᱱᱟᱧᱟ᱾ ᱟᱨ ᱡᱩᱫᱤ ᱧᱩ ᱵᱩᱞ ᱞᱮᱱᱠᱷᱟᱱ ᱵᱟᱹᱦᱩ ᱫᱚ ᱪᱮᱫ ᱮ ᱪᱤᱠᱟᱹᱭᱟ? ᱪᱮᱫ ᱮ ᱪᱤᱠᱟᱹᱭᱟ? ᱩᱱ ᱫᱚ ᱵᱟᱹᱦᱩ ᱫᱚ ᱠᱟᱴᱟ ᱨᱮ ᱥᱟᱵ ᱠᱟᱛᱮ ᱜᱟᱡ ᱜᱟᱡᱟᱣ ᱛᱮ ᱚᱲᱟᱜ ᱛᱮ ᱚᱨ ᱟᱹᱜᱩ ᱢᱮᱭᱟ᱾ ᱵᱟᱵᱟ, ᱟᱢ ᱢᱟ ᱤᱧᱟᱹᱜ ᱠᱟᱛᱷᱟ ᱢᱚᱡᱟ ᱜᱮᱢ ᱦᱟᱛᱟᱣᱟ᱾ ᱤᱧᱤᱧ ᱢᱮᱛᱟᱢ ᱠᱟᱱᱟ, ᱴᱟᱠᱟ ᱤᱢᱟᱹᱧ ᱢᱮ, ᱤᱧ ᱫᱚ ᱯᱟᱛᱟ ᱧᱮᱞᱤᱧ ᱪᱟᱞᱟᱜᱼᱟ᱾ ᱧᱮᱞ ᱢᱮ, ᱵᱟᱹᱦᱩ ᱵᱟᱢ ᱤᱫᱤᱭᱮ ᱠᱷᱟᱱ ᱴᱟᱠᱟ ᱦᱚᱸ ᱵᱟᱢ ᱧᱟᱢᱟ ᱟᱨ ᱯᱟᱛᱟ ᱧᱮᱞ ᱦᱚᱸ ᱵᱟᱹᱧ ᱪᱟᱞᱟᱣ ᱦᱚᱪᱚ ᱟᱢᱟ᱾ ᱱᱚᱰᱮ ᱫᱚ ᱟᱢ ᱵᱟᱵᱟᱭ ᱟᱡ ᱵᱟᱵᱟᱭ ᱦᱤᱡᱩᱜ ᱨᱮᱦᱚᱸ ᱥᱮ ᱵᱟᱹᱧ ᱢᱟᱱᱟᱣ ᱵᱟᱛᱟᱣᱟ, ᱵᱩᱡᱷᱟᱹᱣ? ᱫᱮ ᱴᱟᱠᱟ ᱤᱢᱟᱹᱧ ᱢᱮ, ᱟᱨ ᱵᱟᱝᱠᱷᱟᱱ ᱢᱟ ᱴᱟᱠᱞᱟ ᱵᱚᱛᱚᱨ ᱵᱤᱱ ᱴᱷᱚᱠᱟ ᱯᱚᱥᱟᱜᱟ᱾ ᱳᱦᱳ, ᱡᱟᱹᱦᱩ ᱜᱤᱫᱽᱨᱟᱹ ᱠᱟᱱᱟᱢ ᱭᱟ᱾ ᱴᱷᱤᱠ ᱜᱮᱭᱟ, ᱴᱷᱤᱠ ᱜᱮᱭᱟ, ᱱᱟᱭ ᱱᱮ᱾ ᱱᱟᱭ ᱱᱮ᱾ ᱱᱤᱭᱟᱹ ᱛᱮᱫᱚ ᱵᱟᱭ ᱦᱩᱭᱩᱜᱼᱟ, ᱟᱨ 500 ᱴᱟᱠᱟ ᱤᱢᱟᱹᱧ ᱢᱮ᱾ ᱟᱨᱦᱚᱸ 500? ᱦᱳᱭ᱾ ᱱᱮ᱾ ᱢᱟ, ᱤᱧ ᱫᱩᱧ ᱪᱟᱞᱟᱜ ᱠᱟᱱᱟ ᱛᱟᱞᱟᱝ, ᱟᱹᱰᱤ ᱱᱟᱯᱟᱭ ᱵᱟᱵᱟ ᱠᱟᱱᱟᱢ, ᱦᱮᱸ? ᱡᱟᱹᱦᱩ ᱜᱤᱫᱽᱨᱟᱹ ᱠᱟᱱᱟᱭ᱾ ᱮᱭᱟ, ᱦᱟᱺᱰᱤ ᱠᱟᱹᱡ ᱠᱚᱢ ᱧᱚᱜ ᱧᱩᱭᱟ᱾ ᱵᱟᱵᱟ, ᱦᱚᱯᱚᱱ ᱢᱮ ᱫᱚ ᱴᱟᱠᱟ ᱯᱩᱭᱥᱟᱹ ᱮᱢ ᱮᱢ ᱛᱮ ᱟᱹᱵᱤᱱ ᱜᱮᱵᱤᱱ ᱵᱟᱹᱲᱤᱡ ᱪᱟᱵᱟ ᱟᱠᱟᱫᱮᱭᱟ᱾ ᱛᱟᱭᱚᱢ ᱵᱤᱫᱟᱹᱞ ᱫᱚ ᱟᱹᱵᱤᱱ ᱜᱮ ᱯᱚᱥᱛᱟᱣ ᱦᱩᱭᱩᱜ ᱛᱟᱹᱵᱤᱱᱟ, ᱟᱹᱰᱤ ᱯᱚᱥᱛᱟᱣ ᱦᱩᱭᱩᱜ ᱛᱟᱹᱵᱤᱱᱟ᱾ ᱵᱟᱹᱦᱩ ᱜᱚ, ᱟᱹᱞᱤᱧ ᱨᱚᱲ ᱜᱮᱥᱮ ᱞᱤᱧ ᱵᱟᱲᱟᱭᱟ, ᱪᱤᱠᱟᱹᱭᱟᱞᱤᱧ? ᱥᱟᱫᱷᱮᱨ ᱢᱤᱫᱴᱮᱱ ᱦᱚᱯᱚᱱ ᱠᱟᱱ ᱛᱟᱹᱞᱤᱧᱟᱭ, ᱴᱟᱠᱟ ᱯᱚᱭᱥᱟ ᱠᱚ ᱵᱟᱹᱞᱤᱧ ᱮᱢᱟᱭ ᱠᱷᱟᱱ ᱮᱱᱠᱷᱟᱱ ᱟᱹᱛᱩ ᱫᱤᱥᱚᱢ ᱨᱮᱱ ᱦᱚᱲ ᱟᱹᱞᱤᱧ ᱪᱮᱫ ᱠᱚ ᱢᱮᱛᱟᱞᱤᱧᱟ? ᱪᱮᱫ ᱠᱚ ᱢᱮᱱᱟ ᱵᱟ? ᱪᱮᱫ ᱠᱚ ᱢᱮᱱᱟ? ᱩᱱᱠᱩ ᱫᱤᱥᱚᱢ ᱦᱚᱲ ᱫᱚ ᱪᱮᱫ ᱟᱹᱵᱤᱱᱟᱜ ᱫᱩᱠ ᱵᱤᱯᱚᱫ ᱨᱮ ᱴᱟᱠᱟ ᱯᱩᱭᱥᱟᱹ ᱠᱚ ᱮᱢ ᱜᱚᱲᱚ ᱟᱹᱵᱤᱱᱟ? ᱵᱟᱝᱟ ᱵᱟ, ᱵᱟᱝᱟ᱾ ᱟᱹᱵᱤᱱᱟᱜ ᱥᱚᱝᱥᱟᱨ ᱟᱹᱵᱤᱱ ᱪᱮᱫ ᱞᱮᱠᱟ ᱠᱟᱛᱮ ᱧᱮᱞ ᱦᱩᱭᱩᱜᱼᱟ, ᱚᱱᱟ ᱫᱚ ᱟᱹᱵᱤᱱ ᱜᱮ ᱧᱮᱞ ᱵᱩᱡᱷᱟᱹᱣ ᱦᱩᱭᱩᱜ ᱛᱟᱹᱵᱤᱱᱟ᱾ ᱟᱹᱵᱤᱱᱟᱜ ᱜᱷᱟᱨᱚᱸᱡᱽ ᱪᱮᱫ ᱞᱮᱠᱟ ᱨᱮ ᱥᱩᱠ ᱥᱟᱱᱛᱤ ᱨᱮ ᱛᱟᱦᱮᱱᱟ, ᱚᱱᱟ ᱫᱚ ᱟᱹᱵᱤᱱ ᱜᱮ ᱧᱮᱞ ᱵᱩᱡᱷᱟᱹᱣ ᱦᱩᱭᱩᱜ ᱛᱟᱹᱵᱤᱱᱟ, ᱟᱹᱵᱤᱱ ᱜᱮ᱾ ᱵᱟᱹᱦᱩ ᱜᱚ, ᱦᱚᱯᱚᱱᱤᱡ ᱱᱩᱱᱟᱹᱜ ᱵᱩᱡᱷᱟᱹᱣ ᱠᱟᱛᱮ ᱨᱮᱦᱚᱸ ᱵᱟᱭ ᱵᱩᱡᱷᱟᱹᱣᱮᱫ ᱠᱷᱟᱱ ᱪᱮᱫ ᱞᱤᱧ ᱢᱮᱛᱟᱭᱟ ᱵᱟᱹᱦᱩ ᱜᱚ? ᱪᱮᱫ ᱞᱤᱧ ᱢᱮᱛᱟᱭᱟ? ᱵᱟᱵᱟ, ᱯᱟᱛᱟ ᱧᱮᱞ ᱞᱤᱧ ᱪᱟᱞᱟᱜᱼᱟ, ᱯᱩᱭᱥᱟᱹ ᱫᱮᱱ᱾ ᱯᱟᱛᱟ ᱧᱮᱞ? ᱮᱠᱫᱚᱢ ᱵᱟᱭ ᱪᱟᱞᱟᱣ ᱦᱩᱭᱩᱜ ᱛᱟᱹᱵᱤᱱᱟ᱾ ᱦᱤᱞᱤ, ᱟᱹᱞᱤᱧ ᱥᱩᱢᱩᱝ ᱫᱚ ᱵᱟᱹᱞᱤᱧ ᱪᱟᱞᱟᱜ ᱠᱟᱱᱟ, ᱟᱨᱚ ᱟᱭᱢᱟ ᱦᱚᱲ ᱠᱚ ᱪᱟᱞᱟᱣ ᱠᱟᱱᱟ᱾ ᱟᱨ ᱯᱟᱛᱟ ᱧᱮᱞ ᱪᱟᱞᱟᱜ ᱫᱚ ᱵᱟᱹᱲᱤᱡ ᱫᱚ ᱵᱟᱝ ᱠᱟᱱᱟ᱾ ᱤᱧᱤᱧ ᱢᱮᱛᱟᱫ ᱵᱤᱱᱟ ᱥᱮ, ᱮᱠᱫᱚᱢ ᱵᱟᱝ ᱪᱟᱞᱟᱣ ᱦᱩᱭᱩᱜᱼᱟ ᱛᱚ ᱵᱟᱝ ᱪᱟᱞᱟᱣ ᱦᱩᱭᱩᱜ ᱛᱟᱹᱵᱤᱱᱟ᱾ ᱵᱟᱹᱦᱩ ᱜᱚ, ᱱᱚᱝᱠᱟ ᱞᱮᱠᱷᱟᱱ ᱵᱟᱝ ᱜᱟᱱᱚᱜᱼᱟ᱾ ᱟᱹᱞᱤᱧ ᱢᱟ ᱯᱟᱛᱟ ᱧᱮᱞ ᱢᱟᱞᱤᱧ ᱪᱟᱞᱟᱜ ᱠᱟᱱ ᱜᱮ, ᱱᱩᱠᱤᱱ ᱦᱚᱸ ᱥᱟᱶ ᱥᱟᱶ ᱛᱮᱞᱤᱧ ᱤᱫᱤ ᱠᱤᱱᱟ ᱟᱨ ᱥᱟᱶ ᱥᱟᱶ ᱛᱮᱞᱤᱧ ᱟᱹᱜᱩ ᱠᱤᱱᱟ᱾ ᱵᱟᱝᱟ ᱵᱟᱵᱟ, ᱟᱹᱞᱤᱧ ᱫᱚ ᱟᱢ ᱥᱟᱶ ᱫᱚ ᱵᱟᱹᱞᱤᱧ ᱪᱟᱞᱟᱜᱼᱟ᱾ ᱵᱟᱢ ᱛᱟᱲᱟᱢ ᱫᱟᱲᱮᱭᱟᱜᱼᱟ, ᱟᱹᱞᱤᱧ ᱫᱚ ᱜᱟᱛᱮ ᱠᱚ ᱥᱟᱶ ᱞᱤᱧ ᱪᱟᱞᱟᱜᱼᱟ᱾ ᱱᱚᱣᱟ ᱢᱟ ᱴᱷᱤᱠ ᱜᱮᱵᱮᱱ ᱢᱮᱱᱮᱫ ᱠᱟᱱ, ᱤᱧ ᱢᱟ ᱦᱟᱲᱟᱢ ᱦᱚᱲ, ᱤᱧ ᱫᱚ ᱟᱵᱮᱱ ᱥᱟᱶ ᱞᱮᱠᱟᱧ ᱛᱟᱲᱟᱢ ᱫᱟᱲᱮᱭᱟᱜᱼᱟ ᱠᱤ? ᱢᱟ, ᱴᱷᱤᱠ ᱜᱮᱭᱟ, ᱫᱩ ᱪᱟᱞᱟᱜ ᱵᱮᱱ᱾ ᱵᱟᱵᱟ, ᱯᱩᱭᱥᱟᱹ ᱫᱚ? ᱯᱩᱭᱥᱟᱹ? ᱪᱮᱫ ᱨᱮᱱᱟᱜ ᱯᱩᱭᱥᱟᱹ? ᱟᱵᱮᱱ ᱴᱷᱮᱱ ᱯᱩᱭᱥᱟᱹ ᱫᱚ ᱵᱟᱹᱱᱩᱜ ᱛᱮ? ᱟᱹᱞᱤᱧ ᱴᱷᱮᱱ ᱯᱩᱭᱥᱟᱹ ᱵᱟᱹᱱᱩᱜ ᱜᱮᱭᱟ, ᱪᱟᱵᱟᱣ ᱠᱟᱫᱟᱞᱤᱧ᱾ ᱳᱦᱳ, ᱟᱪᱪᱷᱟ, ᱟᱪᱪᱷᱟ, ᱴᱷᱤᱠ ᱜᱮᱭᱟ᱾ ᱱᱟᱭ ᱱᱮ᱾ ᱱᱮ, ᱟᱢ 100 ᱟᱨ ᱟᱢ 100᱾ ᱵᱟᱵᱟ, ᱱᱚᱣᱟ ᱫᱚ ᱪᱮᱫ ᱦᱩᱭᱩᱜ ᱛᱟᱹᱞᱤᱧᱟ? ᱱᱚᱣᱟ ᱢᱟ ᱞᱟᱹᱰᱩ ᱡᱚᱢ ᱛᱮᱜᱮᱞᱤᱧ ᱪᱟᱵᱟᱭ᱾ ᱟᱹᱞᱤᱧ ᱫᱚ 500 ᱴᱟᱠᱟ ᱞᱤᱧ ᱦᱟᱛᱟᱣᱟ᱾ 500? ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱮ, ᱟᱨ ᱤᱧ ᱴᱷᱮᱱ ᱵᱟᱹᱱᱩᱜ ᱛᱤᱧᱟ᱾ ᱫᱮᱞᱟ᱾ ᱫᱩ ᱪᱟᱞᱟᱜ ᱵᱮᱱ ᱫᱩ᱾ ᱵᱟᱵᱟ, ᱜᱟᱯᱟ ᱢᱮᱭᱟᱝ ᱠᱷᱟᱱ ᱜᱮ ᱡᱚᱵᱟ ᱢᱟᱹᱭᱟᱜ ᱵᱟᱯᱞᱟ, ᱟᱨ ᱟᱵᱮᱱ ᱯᱟᱛᱟ ᱧᱮᱞ ᱵᱮᱱ ᱪᱟᱞᱟᱣ ᱦᱚᱪᱚᱣᱟᱫ ᱠᱤᱱᱟ? ᱚᱱᱟ ᱯᱟᱛᱟ ᱴᱟᱺᱰᱤ ᱨᱮ ᱡᱟᱶᱟᱭ ᱚᱲᱟᱜ ᱨᱮᱱ ᱦᱚᱲ ᱠᱚ ᱧᱮᱞ ᱠᱤᱱ ᱠᱷᱟᱱ ᱪᱮᱫ ᱠᱚ ᱢᱮᱱᱟ? ᱢᱮᱱᱟᱠᱚ ᱵᱟᱹᱦᱩ ᱠᱩᱲᱤᱭᱟᱜ ᱫᱚ ᱪᱟᱞ ᱪᱚᱞᱚᱱ ᱜᱮ ᱵᱟᱭ ᱵᱮᱥᱟ᱾ ᱩᱱᱫᱚ? ᱵᱟᱹᱦᱩ ᱜᱚ, ᱜᱤᱫᱽᱨᱟᱹ ᱠᱟᱱᱟ ᱠᱤᱱ᱾ ᱟᱹᱛᱩ ᱫᱤᱥᱚᱢ ᱨᱮᱱ ᱠᱩᱲᱤ ᱜᱤᱫᱽᱨᱟᱹ ᱠᱚ ᱟᱹᱰᱤ ᱜᱟᱱ ᱠᱚ ᱪᱟᱞᱟᱜ ᱠᱟᱱᱟ᱾ ᱧᱮᱞ ᱵᱮᱱ, ᱚᱱᱟ ᱯᱟᱛᱟ ᱴᱟᱺᱰᱤ ᱛᱮ ᱟᱹᱞᱤᱧ ᱦᱚᱸᱞᱤᱧ ᱪᱟᱞᱟᱜ ᱠᱟᱱᱟ᱾ ᱟᱹᱞᱤᱧ ᱞᱤᱧ ᱧᱮᱞ ᱠᱤᱱᱟ ᱦᱟᱸᱜ᱾ ᱟᱪᱪᱷᱟ, ᱴᱷᱤᱠ ᱜᱮᱭᱟ ᱵᱟᱹᱦᱩ, ᱢᱟ ᱟᱹᱞᱤᱧ ᱦᱚᱸᱞᱤᱧ ᱵᱤᱞᱚᱢᱚᱜ ᱠᱟᱱᱟ, ᱪᱟᱞᱟᱣ ᱞᱮᱱ ᱜᱮᱞᱤᱧ, ᱦᱳᱭ ᱥᱮ? ᱜᱟᱹᱭ ᱰᱟᱹᱝᱨᱤ ᱠᱚᱵᱮᱱ ᱧᱮᱞ ᱠᱚᱣᱟ᱾ ᱟᱪᱪᱷᱟ ᱢᱟ ᱵᱟᱹᱦᱩ᱾ ᱟᱨ ᱧᱮᱞ ᱵᱤᱱ ᱵᱟ, ᱦᱟᱺᱰᱤ ᱯᱟᱹᱨᱣᱟᱹ ᱰᱷᱮᱨ ᱟᱞᱚ ᱵᱤᱱ ᱧᱩᱭᱟ᱾ ᱯᱟᱛᱟ ᱧᱮᱞᱛᱮ ᱩᱱᱟᱹᱜ ᱨᱟᱹᱥᱠᱟᱹᱧ ᱵᱩᱡᱷᱟᱹᱣ ᱛᱟᱦᱮᱱᱟ ᱫᱤᱫᱤ, ᱢᱮᱱᱠᱷᱟᱱ ᱮᱠᱫᱚᱢ ᱜᱮ ᱵᱟᱹᱧ ᱪᱟᱞᱟᱣ ᱠᱚᱜᱼᱟ᱾ ᱴᱤᱠᱟᱹᱢ ᱦᱟᱛᱟᱣ ᱫᱤᱧᱟ, ᱞᱩᱛᱩᱨ ᱨᱮᱱᱟᱜ ᱮᱢ ᱦᱟᱛᱟᱣ ᱫᱤᱧᱟ, ᱞᱤᱯᱤᱥᱴᱤᱠ ᱮᱢ ᱦᱟᱛᱟᱣ ᱫᱤᱧᱟ, ᱢᱟᱱᱮ ᱡᱚᱛᱚᱣᱟᱜ ᱮᱢ ᱦᱟᱛᱟᱣ ᱫᱤᱧᱟ ᱢᱤᱫ ᱴᱷᱮᱱ᱾ ᱠᱤᱱᱛᱩ ᱟᱹᱰᱤ ᱵᱮᱥ ᱤᱧ ᱵᱩᱡᱷᱟᱹᱣ ᱠᱮᱜᱼᱟ ᱫᱤᱫᱤ, ᱟᱢ ᱫᱚ ᱩᱠᱩᱨ ᱠᱤᱱ, ᱩᱠᱩᱨ ᱠᱤᱱ? ᱛᱤᱸᱜᱩᱭ ᱵᱤᱱ ᱜᱚ, ᱛᱤᱸᱜᱩᱭ ᱵᱤᱱ ᱜᱚ᱾ ᱟᱨ ᱱᱚᱝᱠᱟ ᱜᱮᱞᱟᱝ ᱪᱟᱞᱟᱜ ᱠᱷᱟᱡ ᱱᱚᱝᱠᱟ ᱜᱮᱢ ᱦᱟᱛᱟᱣ ᱤᱧᱟ, ᱦᱳᱭ ᱫᱤᱫᱤ? ᱚᱠᱟ ᱛᱮᱱᱟᱜ ᱵᱤᱱ ᱪᱟᱞᱟᱜ ᱠᱟᱱᱟ, ᱤᱧ ᱨᱤᱱ ᱫᱩᱞᱟᱹᱲ ᱨᱤᱱᱤᱡ ᱨᱟᱡᱽᱨᱟᱱᱤ? ᱮᱱᱟ, ᱫᱮᱞᱟ ᱥᱮ ᱵᱟᱠᱷᱟᱱ ᱚᱱᱟ ᱜᱟᱡᱟᱲ ᱥᱮᱫ ᱨᱮ ᱛᱷᱚᱲᱟ ᱩᱠᱩ ᱪᱩᱠᱩ ᱵᱚᱱ ᱮᱱᱮᱡᱟ᱾ ᱛᱷᱤᱨᱚᱜ ᱢᱮ ᱥᱩᱠᱨᱤᱧ ᱢᱮᱛᱟᱢ ᱠᱟᱱᱟ, ᱟᱨ ᱵᱟᱝᱠᱷᱟᱱ ᱱᱚᱣᱟ ᱪᱟᱹᱴᱠᱤᱢ ᱧᱮᱞ ᱫᱟ, ᱟᱢᱟᱜ ᱡᱚᱦᱚᱜ ᱨᱮ ᱴᱷᱟᱭ ᱴᱷᱟᱭ ᱞᱟᱝ ᱵᱟᱹᱭᱥᱟᱹᱣ ᱟᱢᱟ, ᱵᱩᱡᱷᱟᱹᱣ? ᱮ ᱢᱟᱢᱚ, ᱧᱮᱞᱮ ᱢᱮᱥᱮ, ᱱᱩᱜᱼᱩ ᱱᱩᱭ ᱠᱤᱠᱲᱤ ᱤᱧ ᱜᱮ ᱥᱩᱠᱨᱤ ᱢᱤᱛᱟᱹᱧ ᱠᱟᱱᱟᱭ᱾ ᱵᱟᱠᱷᱟᱱ ᱢᱟᱢᱚ, ᱱᱩᱜᱼᱩ ᱱᱩᱭ ᱫᱚ ᱚᱱᱛᱮ ᱨᱮᱜᱮ ᱥᱮᱸᱫᱽᱨᱟᱭ ᱢᱮᱥᱮ᱾ ᱵᱷᱟᱹᱜᱽᱱᱟᱹ, ᱵᱩᱡᱷᱟᱹᱜ ᱠᱟᱱᱟ, ᱱᱩᱠᱤᱱ ᱫᱚᱠᱤᱱ ᱠᱷᱚᱡᱚᱜ ᱠᱟᱱᱟ ᱵᱚᱛᱚᱨ ᱨᱮᱱᱟᱜ ᱯᱟᱹᱨᱣᱟᱹ, ᱟᱨ ᱵᱟᱠᱷᱟᱱ ᱱᱩᱠᱤᱱ ᱫᱚᱞᱟᱝ ᱠᱤᱨᱤᱧ ᱟᱹᱠᱤᱱᱟ ᱯᱟᱛᱟ ᱨᱮᱱᱟᱜ ᱦᱟᱺᱰᱤ᱾ ᱢᱟᱢᱚ, ᱟᱹᱵᱤᱱ ᱫᱚ ᱮᱠᱫᱚᱢ ᱟᱞᱚᱵᱤᱱ ᱵᱚᱛᱚᱨᱚᱜᱼᱟ, ᱵᱟᱠᱷᱟᱱ ᱫᱚ ᱱᱩᱜᱼᱩ ᱱᱩᱭ ᱨᱤᱱᱴᱤ ᱫᱚ ᱦᱟᱱᱛᱮ ᱤᱫᱤ ᱵᱤᱱ ᱥᱮ, ᱮᱠᱫᱚᱢ ᱟᱞᱚᱵᱤᱱ ᱵᱚᱛᱚᱨᱚᱜᱼᱟ᱾ ᱜᱟᱠᱩᱢ, ᱟᱢ ᱢᱟᱢᱟ ᱵᱟᱨᱚᱱᱮ, ᱵᱟᱦᱟ ᱥᱟᱶ ᱵᱟᱹᱜᱤ ᱥᱟᱹᱜᱟᱹᱭ ᱵᱮᱣᱦᱟᱨ ᱢᱟ, ᱟᱨ ᱵᱟᱝᱠᱷᱟᱱ ᱵᱷᱟᱜᱮ ᱵᱟᱝ ᱦᱩᱭᱩᱜᱼᱟ᱾ ᱪᱮᱫ ᱵᱷᱟᱜᱮ ᱦᱩᱭᱩᱜᱼᱟ ᱪᱮ ᱵᱟᱝᱟ, ᱚᱱᱟ ᱫᱚ ᱟᱹᱞᱤᱧ ᱞᱤᱧ ᱵᱟᱰᱟᱭᱟ᱾ ᱦᱮᱸ ᱢᱟᱢᱚ? ᱦᱮᱸ᱾ ᱫᱮᱞᱟ ᱵᱟᱠᱷᱟᱱ ᱱᱩᱠᱤᱱ ᱚᱱᱛᱮ ᱞᱟᱝ ᱟᱹᱛᱠᱤᱨ ᱠᱤᱱᱟ᱾ ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ, ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ, ᱢᱮᱛᱟᱢ ᱠᱟᱹᱱᱟᱹᱧ, ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ, ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱫᱮᱞᱟ, ᱫᱮᱞᱟ᱾ ᱮᱭ ᱦᱟᱨᱟᱢᱡᱟᱫᱟ, ᱠᱩᱲᱤ ᱧᱮᱞᱛᱮ ᱩᱞᱤ ᱫᱟᱜ ᱡᱚᱨᱚᱜ ᱠᱟᱱ ᱛᱟᱢᱟ? ᱩᱞᱤ ᱫᱟᱜ ᱞᱟᱝ ᱡᱚᱨᱚ ᱦᱚᱪᱚᱭᱮᱫ ᱛᱟᱢᱟ᱾ ᱳᱭ! ᱟᱭᱳ ᱜᱳ! ᱟᱭᱳ ᱜᱳ! ᱟᱭᱳ ᱜᱳ! ᱟᱭᱳ ᱜᱳ! ᱟᱪᱪᱷᱟ, ᱱᱚᱰᱮ ᱪᱮᱫ ᱵᱤᱱ ᱪᱤᱠᱟᱹᱭᱮᱫᱼᱟ? ᱛᱮᱭᱟᱝ, ᱟᱹᱞᱤᱧ ᱫᱚ ᱯᱟᱛᱟ ᱧᱮᱞ ᱞᱤᱧ ᱪᱟᱞᱟᱣ ᱞᱮᱱᱟ᱾ ᱟᱫᱚ ᱦᱚᱨ ᱨᱮ ᱩᱱᱤ ᱜᱟᱹᱫᱜᱩ ᱢᱤᱥᱨᱟᱭ ᱮᱥᱮᱫ ᱠᱮᱫ ᱞᱤᱧᱟ᱾ ᱟᱪᱪᱷᱟ, ᱴᱷᱤᱠ ᱜᱮᱭᱟ, ᱪᱚᱞᱚ ᱚᱲᱟᱜ ᱤᱧ ᱤᱫᱤ ᱥᱮᱴᱮᱨ ᱦᱚᱴᱚ ᱠᱟᱵᱤᱱᱟ᱾ ᱦᱳᱭ, ᱫᱮᱞᱟ ᱵᱚᱱ᱾ ᱥᱟᱞᱟ ᱦᱟᱨᱟᱢᱡᱟᱫᱟ, ᱱᱩᱱᱟᱹᱜ ᱫᱟᱫᱟᱞ ᱦᱩᱭᱩᱜᱼᱟ, ᱰᱚᱭᱠᱟ ᱰᱟᱸᱰᱟ ᱠᱚ ᱫᱟᱞ ᱰᱷᱤᱞ ᱩᱛᱟᱹᱨ ᱠᱮᱫ ᱛᱤᱧ ᱮᱸᱜᱟᱛᱮ᱾ ᱱᱚᱣᱟ ᱨᱮᱭᱟᱜ ᱚᱫᱚᱞ ᱵᱚᱫᱚᱞ ᱫᱚ ᱦᱟᱛᱟᱣ ᱦᱩᱭᱩᱜᱼᱟ, ᱢᱟᱢᱩ᱾ ᱫᱟᱫᱟ, ᱜᱟᱹᱰᱤ ᱤᱫᱤ ᱠᱮ ᱛᱟᱲᱟᱢ ᱛᱮ ᱪᱟᱞᱟᱜ ᱦᱩᱭᱩᱜᱼᱟ᱾ ᱟᱨ ᱤᱧ ᱢᱮᱛᱟᱢ ᱠᱟᱱᱟ ᱢᱟᱢᱩ, ᱱᱚᱣᱟ ᱚᱯᱚᱢᱟᱱ ᱨᱮᱱᱟᱜ ᱨᱤᱱ ᱫᱚ ᱱᱚᱝᱠᱟᱧ ᱥᱚᱝᱮᱭᱟ, ᱱᱚᱝᱠᱟᱧ ᱥᱚᱝᱮᱭᱟ, ᱥᱟᱞᱟ ᱞᱮᱠᱷᱟ ᱞᱮᱠᱷᱟᱛᱮ ᱢᱤᱢᱤᱫᱴᱟᱝ ᱠᱟᱛᱮᱧ ᱥᱚᱝᱮᱭᱟ᱾ ᱥᱟᱞᱟ ᱤᱭᱟᱹ, ᱟᱨᱮ ᱱᱤᱨᱚᱱ᱾ ᱦᱮᱸ? ᱟᱨᱮ ᱜᱟᱫᱜᱩ, ᱟᱹᱵᱤᱱ ᱫᱚ ᱱᱚᱰᱮ ᱪᱮᱫ ᱵᱤᱱ ᱪᱤᱠᱟᱹᱭᱮᱫᱼᱟ? ᱦᱟᱱᱟ ᱯᱟᱛᱟ ᱴᱟᱺᱰᱤ ᱥᱮᱱ ᱵᱟᱝ ᱪᱟᱞᱟᱣ ᱠᱟᱛᱮ? ᱪᱮᱫ ᱦᱚᱸ ᱵᱟᱝᱟ ᱛᱟᱞᱟᱝ, ᱤᱭᱟᱹᱭᱟ ᱠᱟᱹᱴᱤᱡ ᱮᱢ ᱜᱷᱟᱹᱲᱤᱠ ᱧᱚᱜ ᱮᱱᱟ᱾ ᱪᱮᱫ? ᱱᱤᱛᱚᱜ ᱜᱮ ᱱᱚᱝᱠᱟᱛᱮ ᱵᱟᱨᱭᱟ ᱠᱩᱲᱤ ᱠᱤᱱ ᱦᱤᱡᱩᱜ ᱠᱟᱱ ᱛᱟᱦᱮᱸᱫ᱾ ᱚᱦᱚ᱾ ᱦᱳᱭ᱾ ᱟᱢ ᱦᱩᱱᱟᱹᱝ ᱟᱨ ᱠᱟᱹᱴᱤᱡ ᱢᱟᱲᱟᱝ ᱮᱢ ᱦᱮᱡ ᱠᱚᱜᱼᱟ ᱪᱮ? ᱦᱮᱸ᱾ ᱢᱤᱫᱴᱤᱡ ᱫᱚ ᱟᱢ, ᱢᱤᱫᱴᱤᱡ ᱫᱚ ᱤᱧ᱾ ᱟᱹᱰᱤ ᱢᱚᱡᱽ ᱛᱮ ᱦᱩᱭ ᱠᱚᱜᱼᱟ ᱦᱩᱱᱟᱹᱝ᱾ ᱟᱦᱟᱦᱟ᱾ ᱦᱮᱸᱫᱟᱭᱟ ᱵᱷᱟᱹᱜᱽᱱᱟᱹ, ᱮᱱᱠᱷᱟᱱ ᱤᱧ ᱫᱚ ᱠᱷᱟᱹᱞᱤ ᱠᱷᱟᱹᱞᱤ ᱜᱤᱧ ᱠᱷᱟᱴᱟᱣ ᱮᱱᱟ? ᱮᱱᱠᱷᱟᱱ ᱤᱧ ᱫᱚ ᱪᱮᱫ ᱪᱟᱯᱚ ᱡᱩᱲᱩ ᱜᱮ? ᱟᱨᱮ ᱢᱟᱢᱚ, ᱚᱱᱟ ᱠᱚᱫᱚ ᱪᱷᱳᱲᱚ ᱥᱮ᱾ ᱦᱮᱸ᱾ ᱱᱩᱭ ᱤᱧᱤᱡ ᱜᱟᱛᱮ ᱱᱤᱨᱚᱱ᱾ ᱟᱦᱟ, ᱡᱚᱦᱟᱨ ᱜᱮ᱾ ᱟᱹᱞᱤᱧ ᱫᱚ ᱢᱤᱫᱴᱤᱡ ᱠᱚᱞᱮᱡᱽ ᱨᱮᱞᱤᱧ ᱯᱟᱲᱦᱟᱜ ᱛᱟᱦᱮᱸᱫ ᱟᱨ ᱦᱳᱥᱴᱮᱞ ᱨᱮᱦᱚᱸ ᱢᱤᱫ ᱫᱷᱟᱣ ᱛᱮᱜᱮᱞᱤᱧ ᱛᱟᱦᱮᱱ ᱛᱟᱦᱮᱸᱫ᱾ ᱦᱮᱸ᱾ ᱟᱪᱪᱷᱟ ᱱᱤᱨᱚᱱ, ᱦᱮᱸ᱾ ᱱᱮᱛᱟᱨ ᱫᱚ ᱪᱮᱫ ᱠᱚᱢ ᱪᱤᱠᱟᱹᱭᱮᱫ ᱛᱟᱞᱟᱝᱟ? ᱟᱦᱟ, ᱪᱮᱫ ᱮᱢ ᱪᱤᱠᱟᱹᱭᱟ? ᱯᱟᱲᱦᱟᱜ ᱪᱷᱟᱲᱟ ᱡᱟᱦᱟᱱ ᱠᱟᱹᱢᱤ ᱜᱮᱛᱤᱧ ᱵᱟᱹᱱᱩᱜᱼᱟ᱾ ᱟᱪᱪᱷᱟ, ᱟᱪᱪᱷᱟ᱾ ᱟᱥᱚᱞ ᱠᱚᱞᱮᱡᱽ ᱪᱷᱩᱴᱤ ᱛᱟᱦᱮᱸ ᱠᱟᱱᱟ ᱛᱚ, ᱦᱚᱸ᱾ ᱚᱱᱟᱛᱮ ᱚᱲᱟᱜ ᱤᱧ ᱦᱮᱡ ᱮᱱᱟ᱾ ᱟᱪᱪᱷᱟ᱾ ᱮᱱᱠᱷᱟᱱ ᱩᱭᱦᱟᱹᱨᱮᱜᱼᱟᱹᱧ ᱚᱲᱟᱜ ᱨᱮᱦᱚᱸ ᱪᱮᱫ ᱤᱧ ᱪᱤᱠᱟᱹᱭᱟ? ᱦᱚᱸ᱾ ᱪᱚᱞᱚ ᱯᱟᱛᱟ ᱧᱮᱞ ᱜᱤᱧ ᱪᱟᱞᱟᱣ ᱞᱮᱱ ᱜᱮ᱾ ᱴᱷᱤᱠ᱾ ᱟᱨ ᱚᱱᱟᱛᱮ ᱯᱟᱛᱟ ᱧᱮᱞ ᱜᱤᱧ ᱪᱟᱞᱟᱜ ᱠᱟᱱᱟ ᱛᱟᱦᱮᱸᱫ᱾ ᱦᱚ, ᱮᱱᱠᱷᱟᱱ ᱫᱚ ᱪᱮᱫ? ᱛᱤᱱᱟᱹᱜ ᱵᱚᱱ ᱱᱚᱣᱟ ᱴᱟᱺᱰᱤ ᱨᱮᱵᱚᱱ ᱠᱚᱭᱚᱜ ᱦᱚᱨᱟ? ᱫᱮᱞᱟ ᱵᱚᱱ ᱱᱤᱛᱚᱜ ᱯᱟᱛᱟ ᱴᱟᱺᱰᱤ ᱛᱮᱵᱚᱱ ᱜᱚᱦᱚᱲ ᱵᱚᱞᱚᱱᱟ᱾ ᱟᱪᱪᱷᱟ, ᱫᱮᱞᱟ ᱵᱚᱱ ᱛᱚᱵᱮ᱾ ᱦᱮᱸ, ᱦᱮᱸ, ᱫᱮᱞᱟ ᱵᱚᱱ, ᱫᱮᱞᱟ ᱵᱚᱱ᱾ ᱟᱫᱚ ᱦᱮᱸ, ᱱᱚᱣᱟ ᱜᱟᱹᱰᱤ ᱛᱮᱜᱮ? ᱦᱳᱭ ᱭᱟ, ᱱᱚᱣᱟ ᱛᱮᱜᱮ ᱥᱟᱦᱚᱵ ᱟᱵᱚᱱ᱾ ᱟᱪᱪᱷᱟ, ᱢᱟ ᱛᱚᱵᱮ ᱫᱮᱞᱟ ᱵᱚᱱ᱾ ᱮᱭᱟ ᱱᱤᱨᱚᱱ, ᱵᱟᱠᱷᱟᱱ ᱟᱢ ᱜᱮ ᱛᱟᱵᱚᱱ ᱪᱟᱹᱞᱩᱭ ᱢᱮ᱾ ᱵᱟᱝ, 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 ᱟᱢ ᱜᱮ ᱪᱟᱹᱞᱩᱭ ᱢᱮ᱾ ᱱᱩᱠᱩᱣᱟᱜ ᱯᱟᱛᱟ ᱧᱮᱞ ᱛᱮᱢᱟ ᱤᱧ ᱜᱤᱧ ᱡᱟᱞᱟ ᱪᱟᱵᱟᱭᱮᱱᱟ᱾ ᱱᱤᱛᱚᱜ ᱦᱚᱸ ᱚᱠᱚᱭ ᱦᱚᱸ ᱵᱟᱝ ᱠᱚ ᱧᱮᱞᱚᱜ ᱠᱟᱱᱟ᱾ ᱱᱩᱠᱩᱣᱟᱜ ᱯᱟᱛᱟ ᱯᱟᱛᱟ᱾ ᱚᱲᱟᱜ ᱨᱮᱱᱟᱜ ᱫᱚ ᱪᱮᱫ ᱜᱮ ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ᱾ ᱵᱟᱹᱦᱩ ᱜᱚ, ᱪᱤᱠᱟᱹᱭᱱᱟ ᱵᱮᱱ? ᱟᱹᱰᱤ ᱪᱤᱱᱛᱟᱹ ᱞᱤᱧ ᱧᱮᱞᱮᱫ ᱵᱮᱱ ᱫᱚ᱾ ᱵᱟᱵᱟ, ᱱᱤᱛᱚᱜ ᱦᱚᱸ ᱡᱚᱵᱟ ᱢᱟᱹᱭ ᱛᱟᱹᱠᱤᱱ ᱵᱟᱹᱠᱤᱱ ᱦᱮᱡ ᱟᱠᱟᱱᱟ᱾ ᱪᱮᱫ? ᱱᱤᱛᱚᱜ ᱦᱚᱸ ᱟᱹᱣᱨᱤ ᱠᱤᱱ ᱦᱤᱡᱩᱜᱼᱟ? ᱱᱩᱱᱟᱹᱜ ᱚᱠᱛᱚ ᱦᱩᱭᱱᱟ, ᱱᱤᱛ ᱦᱚᱸ ᱟᱹᱣᱨᱤ ᱠᱤᱱ ᱦᱤᱡᱩᱜᱼᱟ? ᱦᱳᱭ ᱵᱟ᱾ ᱟᱨ ᱵᱮᱴᱟ ᱥᱩᱭᱞᱮ ᱫᱚ? ᱵᱟᱵᱟ, ᱟᱵᱮᱱ ᱵᱤᱱ ᱵᱟᱲᱟᱭ ᱜᱮᱭᱟ, ᱩᱱᱤ ᱢᱤᱫ ᱫᱷᱟᱣ ᱚᱲᱟᱜ ᱠᱷᱚᱱᱮ ᱚᱰᱚᱠ ᱞᱮᱠᱷᱟᱱ ᱛᱤᱨᱮ ᱟᱨ ᱛᱤᱥᱮ ᱨᱩᱣᱟᱹᱲᱟ, ᱚᱠᱚᱭ ᱦᱚᱸ ᱵᱟᱵᱚᱱ ᱵᱟᱲᱟᱭᱟ᱾ ᱟᱨ ᱮᱱᱛᱮ ᱨᱮᱦᱚᱸ ᱵᱤᱱ ᱠᱩᱞᱤᱭᱮᱫ ᱞᱤᱧᱟ᱾ ᱪᱮᱫ ᱪᱤᱠᱟᱹᱭᱮᱱᱟ ᱫᱟᱫᱟ? ᱪᱮᱫ ᱪᱤᱠᱟᱹᱭᱮᱱᱟ? ᱧᱮᱞ ᱢᱮᱥᱮ ᱵᱚᱠᱚᱧ, ᱮᱱᱟᱱ ᱨᱮ ᱵᱤᱴᱤ ᱢᱟᱹᱭ ᱛᱟᱹᱠᱤᱱ ᱯᱟᱛᱟ ᱧᱮᱞ ᱠᱤᱱ ᱪᱟᱞᱟᱣ ᱠᱟᱱᱟ, ᱱᱤᱛ ᱦᱚᱸ ᱟᱹᱣᱨᱤ ᱠᱤᱱ ᱨᱩᱣᱟᱹᱲ ᱦᱤᱡᱩᱜᱼᱟ᱾ ᱯᱟᱛᱟ ᱧᱮᱞ ᱠᱤᱱ ᱪᱟᱞᱟᱣ ᱠᱟᱱᱟ? ᱟᱫᱚ ᱚᱠᱚᱭ ᱪᱟᱞᱟᱣ ᱦᱚᱪᱚᱣᱟᱫ ᱠᱤᱱᱟᱭ? ᱮᱭᱟ ᱵᱚᱠᱚᱧ, ᱚᱠᱚᱭ ᱵᱟᱲᱟᱭ ᱢᱮᱱᱛᱮ ᱱᱩᱱᱟᱹᱜ ᱠᱤᱱ ᱵᱤᱞᱚᱢᱟ? ᱱᱚᱝᱠᱟᱧ ᱵᱟᱲᱟᱭ ᱞᱮᱠᱷᱟᱱ ᱥᱮ ᱚᱦᱚᱜᱤᱧ ᱥᱮᱱ ᱦᱚᱪᱚ ᱠᱤᱱᱟ᱾ ᱢᱟ, ᱟᱢᱮᱢ ᱪᱟᱞᱟᱣ ᱦᱚᱪᱚ ᱟᱠᱟᱫ ᱛᱚ? ᱦᱤᱞᱤ᱾ ᱦᱤᱞᱤ! ᱩᱱ ᱜᱷᱟᱹᱲᱤᱡ ᱫᱚ ᱪᱮᱫ ᱵᱤᱱ ᱪᱤᱠᱟᱹᱭᱮᱫ ᱛᱟᱦᱮᱱ? ᱵᱟᱲᱟᱭᱟᱢ ᱦᱤᱞᱤ, ᱩᱱᱤ ᱜᱟᱹᱫᱜᱩᱢ ᱵᱮᱥᱨᱟ ᱦᱚᱨ ᱨᱮ ᱧᱟᱢ ᱠᱟᱛᱮ ᱡᱚᱵᱚᱨᱡᱚᱥᱛᱤ ᱞᱟᱹᱭᱟᱹᱧ ᱛᱟᱦᱮᱱᱟ, ᱢᱮᱱᱠᱷᱟᱱ ᱛᱮᱭᱟᱝ ᱮ ᱦᱮᱡ ᱮᱱᱟ, ᱩᱱᱟᱹᱜ ᱫᱟᱞ ᱠᱮᱫ ᱠᱤᱱᱟ, ᱱᱩᱱᱟᱹᱜ ᱮ ᱫᱟᱞ ᱠᱮᱫ ᱠᱤᱱᱟ, ᱭᱟ, ᱰᱷᱟᱥᱟᱝ ᱰᱩᱥᱩᱝ, ᱰᱷᱟᱥᱟᱝ ᱰᱩᱥᱩᱝ, ᱯᱩᱨᱟᱹᱭ ᱫᱟᱞ ᱠᱮᱫ ᱠᱤᱱᱟ᱾ ᱪᱮᱫ? ᱜᱟᱹᱫᱜᱩᱢ ᱵᱮᱥᱨᱟ ᱟᱵᱮᱱ ᱮᱥᱮᱫ ᱞᱮᱫ ᱵᱤᱱᱟ? ᱡᱟᱶᱟᱭ ᱫᱚ ᱛᱤᱸᱜᱩ ᱟᱠᱟᱱᱟ, ᱫᱮᱞᱟ ᱫᱩᱲᱩᱵ ᱵᱤᱱ᱾ ᱫᱩ, ᱞᱚᱴᱟ ᱫᱟᱜ ᱠᱚᱫᱚ ᱟᱹᱜᱩᱭ ᱵᱮᱱ᱾ ᱤᱭᱟᱹ ᱫᱟᱫᱟ, ᱚᱱᱟᱧ ᱢᱮᱱᱮᱫ ᱛᱟᱦᱮᱸ ᱠᱟᱱᱟ ᱛᱚ᱾ ᱡᱟᱶᱟᱭ ᱟᱹᱜᱩ, ᱚᱱᱮ ᱚᱱᱟ ᱡᱟᱶᱟᱭ ᱥᱟᱶ ᱪᱮᱫ ᱞᱮᱠᱟᱧ ᱪᱤᱠᱟᱹᱭᱟ? ᱫᱟᱫᱟ, ᱩᱱᱟᱹᱜ ᱮᱢ ᱵᱤᱞᱚᱢᱮᱱ ᱫᱚ? ᱦᱳᱭᱟ ᱱᱤᱨᱚᱱ, ᱠᱟᱹᱴᱤᱡ ᱵᱤᱞᱚᱢ ᱧᱚᱜ ᱜᱚᱫ ᱮᱱᱟ᱾ ᱯᱟᱛᱟ ᱴᱟᱺᱰᱤ ᱨᱮ ᱵᱟᱹᱦᱩ ᱟᱨ ᱵᱟᱹᱦᱩ ᱨᱮᱱ ᱵᱚᱠᱚᱛ ᱠᱩᱲᱤ ᱛᱟᱹᱠᱤᱱ ᱧᱟᱢ ᱞᱮᱫ ᱠᱤᱱᱟ᱾ ᱩᱱᱠᱤᱱ ᱜᱮ ᱚᱲᱟᱜ ᱤᱧ ᱤᱫᱤ ᱥᱮᱴᱮᱨ ᱦᱚᱴᱚ ᱠᱟᱫ ᱠᱤᱱᱟ᱾ ᱚᱸᱰᱮ ᱠᱷᱚᱱ ᱜᱮ ᱟᱨ ᱵᱟᱠᱚ ᱟᱲᱟᱜ ᱤᱧ ᱠᱟᱱ ᱛᱟᱦᱮᱸᱫ᱾ ᱯᱮᱲᱟ ᱵᱟᱲᱟ ᱠᱟᱛᱮ ᱮᱱᱟ ᱠᱚ ᱟᱲᱟᱜ ᱠᱤᱫᱤᱧᱟ᱾ ᱚᱱᱟᱛᱮ ᱠᱟᱹᱴᱤᱡ ᱤᱧ ᱵᱤᱞᱚᱢ ᱧᱚᱜ ᱜᱚᱫ ᱮᱱᱟ᱾ ᱦᱮᱸ᱾ ᱟᱪᱪᱷᱟ ᱫᱟᱫᱟ, ᱵᱟᱹᱦᱩ ᱢᱟᱢ ᱧᱮᱞ ᱟᱠᱟᱫᱮ ᱜᱮᱭᱟ ᱟᱨ ᱠᱩᱥᱤ ᱦᱚᱸᱢ ᱠᱩᱥᱤ ᱟᱠᱟᱱᱟ᱾ ᱚᱱᱟᱛᱮ ᱤᱧ ᱫᱩᱧ ᱢᱮᱱᱮᱜᱼᱟ, ᱩᱥᱟᱹᱨᱟ ᱥᱟᱺᱦᱤᱡ ᱵᱟᱝᱠᱷᱟᱱ ᱵᱚᱱ ᱵᱟᱯᱞᱟᱜᱼᱟ᱾ ᱟᱨ ᱵᱟᱝᱠᱷᱟᱱ ᱱᱚᱝᱠᱟ ᱟᱞᱚ ᱦᱩᱭᱩᱜ ᱢᱟ ᱡᱮ ᱟᱢᱟᱜ ᱵᱟᱯᱞᱟ ᱞᱟᱦᱟᱨᱮ ᱡᱟᱦᱟᱸᱭ ᱠᱚ ᱟᱺᱜᱤᱨ ᱮᱢᱟᱱ ᱮᱢᱟ, ᱥᱮ ᱪᱮᱫ ᱞᱮᱠᱟ? ᱭᱟ ᱵᱚᱭᱦᱟ, ᱚᱱᱟ ᱛᱮᱜᱮ ᱛᱚᱧ ᱢᱮᱛᱟᱢ ᱠᱟᱱᱟ᱾ ᱦᱮᱸ᱾ ᱠᱚᱢ ᱥᱮ ᱠᱚᱢ ᱢᱤᱫ ᱫᱷᱟᱣ ᱪᱟᱞᱟᱣ ᱠᱟᱛᱮ ᱤᱧ ᱵᱟᱹᱦᱩ ᱧᱮᱞ ᱟᱹᱜᱩᱭᱮᱢ᱾ ᱤᱧ ᱠᱷᱚᱱ ᱡᱩᱫᱤ ᱟᱢᱜᱮ ᱵᱟᱹᱲᱛᱤᱢ ᱠᱩᱥᱤᱭᱟᱭᱟ, ᱮᱱᱠᱷᱟᱱ ᱟᱢᱜᱮ ᱵᱚᱱ ᱟᱹᱜᱩᱣᱟᱢᱟ᱾ ᱮᱭ, ᱢᱚᱡᱟᱠ ᱫᱚ ᱵᱟᱹᱧ ᱢᱚᱡᱟᱠᱮᱫ ᱢᱮᱭᱟ, ᱥᱟᱹᱨᱤ ᱥᱟᱹᱨᱤᱧ ᱢᱮᱛᱟᱢ ᱠᱟᱱᱟ᱾ ᱫᱟᱫᱟ, ᱱᱚᱣᱟ ᱫᱚ ᱪᱤᱠᱟᱹ ᱠᱟᱛᱮ ᱦᱩᱭ ᱫᱟᱲᱮᱭᱟᱜᱼᱟ? ᱟᱨ ᱥᱟᱨᱟ ᱜᱷᱟᱹᱲᱤᱡ ᱱᱚᱝᱠᱟ ᱢᱮᱱ ᱠᱟᱛᱮ ᱤᱧ ᱫᱚ ᱟᱞᱚᱢ ᱞᱟᱡᱟᱣ ᱯᱟᱲᱟᱣ ᱦᱚᱪᱚᱭᱤᱧᱟ᱾ ᱮᱭᱟ, ᱤᱧ ᱢᱟ ᱠᱟᱹᱴᱤᱡ ᱤᱧ ᱢᱚᱡᱟᱠ ᱠᱮᱫ ᱢᱮᱭᱟ᱾ ᱮᱭᱟ, ᱤᱧ ᱦᱚᱸᱛᱚᱧ ᱢᱚᱡᱟᱠ ᱠᱮᱫ ᱢᱮᱭᱟ᱾ ᱥᱟᱹᱨᱤ ᱠᱟᱛᱷᱟ ᱫᱚ ᱱᱚᱣᱟ ᱠᱟᱱᱟ, ᱤᱧ ᱩᱱᱤ ᱠᱩᱲᱤ ᱫᱚ ᱟᱹᱰᱤ ᱛᱮᱫ ᱤᱧ ᱠᱩᱥᱤᱭᱟᱭᱟ᱾ ᱩᱱᱤ ᱪᱮᱛᱟᱱ ᱨᱮ ᱡᱟᱦᱟᱸᱭᱟᱜ ᱢᱮᱫ ᱴᱷᱟᱝᱚᱜᱼᱟ ᱢᱮᱱᱠᱷᱟᱱ, ᱩᱱᱤ ᱫᱚᱧ ᱜᱚᱡ ᱩᱛᱟᱹᱨᱮᱭᱟ᱾ ᱟᱪᱪᱷᱟ ᱫᱟᱫᱟ, ᱤᱱᱠᱟᱹ ᱜᱮᱞᱟᱝ ᱜᱟᱞᱢᱟᱨᱟᱣᱟ᱾ ᱤᱧ ᱫᱩᱧ ᱪᱟᱞᱟᱜᱼᱟ᱾ ᱟᱭᱳ ᱟᱨ ᱵᱟᱵᱟ ᱡᱩᱫᱤ ᱠᱤᱱ ᱠᱩᱞᱤ ᱢᱮᱭᱟ ᱥᱮ, ᱮᱱᱠᱷᱟᱱ ᱢᱮᱛᱟ ᱠᱤᱱ ᱢᱮ ᱡᱮ ᱢᱤᱫᱴᱤᱡ ᱜᱟᱛᱮ ᱠᱚᱲᱟ ᱚᱲᱟᱜ ᱮ ᱪᱟᱞᱟᱣ ᱠᱟᱱᱟ᱾ ᱟᱨ ᱛᱮᱦᱮᱧ ᱫᱚ ᱵᱟᱝ, ᱜᱟᱯᱟ ᱩᱛᱟᱹᱨᱮ ᱦᱤᱡᱩᱜᱼᱟ᱾ ᱟᱪᱪᱷᱟ, ᱦᱮᱸ ᱱᱚᱨᱮᱱ, ᱦᱳᱥᱴᱮᱞ ᱠᱷᱚᱱᱟᱜ ᱦᱮᱡ ᱠᱟᱛᱮ ᱢᱤᱫ ᱜᱷᱟᱹᱲᱤᱡ ᱦᱚᱸ ᱚᱲᱟᱜ ᱨᱮ ᱵᱟᱢ ᱛᱟᱦᱮᱸ ᱛᱷᱤᱨᱚᱜ ᱠᱟᱱᱟ᱾ ᱥᱟᱨᱟ ᱜᱷᱟᱹᱲᱤᱡ ᱩᱫᱩᱜ ᱨᱮᱢ ᱫᱟᱬᱟ ᱵᱟᱲᱟᱭ ᱠᱟᱱᱟ᱾ ᱟᱪᱪᱷᱟ ᱦᱮᱸᱭᱟ, ᱯᱟᱞᱮ ᱡᱟᱦᱟᱸ ᱨᱮ ᱡᱟᱦᱟᱸᱭ ᱠᱚᱞᱮᱡᱽ ᱠᱩᱲᱤᱢ ᱯᱚᱴᱟᱣ ᱟᱠᱟᱫᱮ? ᱫᱟᱫᱟ, ᱱᱚᱣᱟ ᱠᱟᱛᱷᱟ ᱫᱚ ᱥᱟᱹᱨᱤᱭᱟ, ᱢᱮᱱᱠᱷᱟᱱ ᱠᱚᱞᱮᱡᱽ ᱨᱤᱱᱤᱡ ᱥᱟᱱᱟᱢ ᱠᱚᱲᱟ ᱠᱩᱲᱤ ᱫᱚ ᱵᱟᱠᱚ ᱱᱚᱝᱠᱟᱱᱟ᱾ ᱟᱨ ᱱᱚᱣᱟ ᱠᱟᱛᱷᱟ ᱫᱚ ᱟᱢ ᱫᱚ ᱯᱟᱹᱛᱭᱟᱹᱣ ᱛᱮᱜᱮ ᱦᱩᱭ ᱟᱢᱟ᱾ ᱮᱭᱟ, ᱤᱧ ᱫᱚ ᱟᱢ ᱠᱷᱚᱱᱤᱧ ᱢᱟᱨᱟᱝ ᱜᱮᱭᱟ, ᱤᱧ ᱵᱟᱲᱟᱭᱟ ᱟᱨᱤᱧ ᱟᱸᱡᱚᱢ ᱟᱠᱟᱫᱼᱟ᱾ ᱠᱚᱞᱮᱡᱽ ᱨᱮ ᱟᱯᱮ ᱠᱚᱫᱚ ᱯᱟᱲᱦᱟᱜ ᱟᱯᱮ ᱠᱚᱢ ᱟᱨ ᱞᱟᱭᱤᱱ ᱯᱮ ᱢᱟᱨᱟᱣᱟ ᱵᱮᱥᱤ᱾ ᱟᱨ ᱯᱨᱤᱱᱥᱤᱯᱟᱞ ᱠᱚᱦᱚᱸ ᱟᱯᱮ ᱠᱚᱫᱚ ᱪᱮᱫ ᱦᱚᱸ ᱵᱟᱠᱚ ᱢᱮᱛᱟ ᱯᱮᱭᱟ᱾ ᱟᱨ ᱚᱱᱟᱛᱮ ᱠᱚᱞᱮᱡᱽ ᱨᱮᱱ ᱠᱩᱲᱤ ᱠᱚᱫᱚ ᱟᱯᱮᱭᱟᱜ ᱫᱩᱞᱟᱹᱲ ᱨᱮᱠᱚ ᱡᱷᱟᱹᱞᱤᱜᱼᱟ᱾ ᱟᱨ ᱛᱟᱭᱚᱢ ᱛᱮᱫᱚ ᱵᱟᱯᱞᱟ ᱞᱮᱠᱟᱱ ᱫᱤᱱ ᱨᱮ ᱩᱱᱠᱩ ᱯᱮ ᱟᱺᱜᱤᱨ ᱠᱚᱣᱟ᱾ ᱫᱟᱫᱟ, ᱧᱮᱞᱮᱫ ᱢᱤᱭᱟᱹᱧ, ᱡᱚᱛᱚ ᱧᱚᱞᱟᱴ ᱤᱧ ᱪᱮᱛᱟᱱ ᱨᱮᱜᱮᱢ ᱠᱚᱴᱟᱭᱮᱫᱼᱟ᱾ ᱵᱟᱹᱲᱛᱤ ᱟᱞᱚᱢ ᱨᱟᱹᱜᱤ ᱦᱚᱪᱚᱧᱟ, ᱟᱨ ᱵᱟᱝᱠᱷᱟᱱ ᱵᱟᱯᱞᱟ ᱦᱤᱞᱳᱜ ᱜᱮ ᱟᱢ ᱵᱟᱹᱦᱩᱧ ᱟᱹᱛᱠᱤᱨᱮᱭᱟ᱾ ᱪᱮᱫ ᱮᱢ ᱢᱮᱱ ᱠᱮᱜᱼᱟ? ᱵᱟᱯᱞᱟ ᱦᱤᱞᱳᱜ ᱤᱧ ᱵᱟᱹᱦᱩᱢ ᱟᱺᱜᱤᱨᱮᱭᱟ? ᱦᱮᱸ᱾ ᱟᱢᱟᱜ ᱫᱤᱞ ᱫᱟᱲᱮ ᱢᱟ ᱛᱚ ᱵᱟᱝ ᱠᱚᱢ ᱛᱟᱢᱟ᱾ ᱵᱟᱭ ᱠᱚᱢ ᱛᱤᱧᱟ᱾ ᱟᱢ ᱵᱟᱹᱦᱩᱧ ᱟᱹᱛᱠᱤᱨᱮ ᱜᱮᱭᱟ᱾ ᱟᱨᱦᱚᱸ ᱞᱟᱹᱭ ᱟᱹᱛᱠᱤᱨ ᱜᱮᱭᱟ? ᱢᱮᱛᱟᱢ ᱠᱟᱹᱱᱟᱹᱧ ᱛᱚ ᱟᱹᱛᱠᱤᱨ ᱜᱮ᱾ ᱵᱟᱹᱧ ᱛᱷᱤᱨᱚᱜᱼᱟ᱾ ᱟᱢ ᱵᱟᱹᱦᱩᱧ ᱟᱹᱛᱠᱤᱨ ᱜᱮᱭᱟ᱾ ᱢᱟᱥᱮ ᱟᱨᱦᱚᱸ ᱟᱹᱛᱠᱤᱨ ᱜᱮᱭᱟ? ᱦᱮᱸ᱾ ᱛᱷᱤᱨᱚᱜ ᱢᱮᱛᱟᱢ ᱠᱟᱹᱱᱟᱹᱧ᱾ ᱵᱟᱹᱧ ᱛᱷᱤᱨᱚᱜᱼᱟ᱾ ᱧᱮᱞ ᱢᱮ, ᱤᱧᱟᱹᱜ ᱥᱟᱦᱚᱥ ᱨᱟᱹᱯᱩᱫᱚᱜ ᱠᱟᱱ ᱛᱤᱧᱟ᱾ ᱡᱟᱦᱟᱸᱭᱮᱱ ᱜᱮ, ᱵᱟᱯᱞᱟ ᱦᱤᱞᱳᱜ ᱟᱢ ᱵᱟᱹᱦᱩᱧ ᱟᱹᱛᱠᱤᱨᱮ ᱜᱮᱭᱟ᱾ ᱜᱚᱡ ᱢᱮᱭᱟᱞᱟᱝ᱾ ᱜᱚᱡ ᱠᱟᱛᱮ ᱟᱢ ᱵᱟᱹᱦᱩᱧ ᱟᱹᱛᱠᱤᱨ ᱜᱮᱭᱟ᱾ ᱮᱱ ᱨᱮᱦᱚᱸ ᱜᱚᱡ ᱢᱮᱭᱟ᱾ ᱢᱟᱥᱮ ᱤᱧ ᱧᱮᱞ ᱢᱮ ᱪᱮᱫ ᱞᱮᱠᱟᱢ ᱫᱟᱲᱮᱧ ᱠᱟᱱᱟ᱾ ᱮᱭ! ᱤᱧ ᱴᱷᱮᱱ ᱢᱟ ᱯᱩᱭᱥᱟᱹ ᱵᱟᱹᱱᱩᱜᱼᱟ, ᱵᱟᱵᱟ ᱦᱚᱸ ᱯᱩᱭᱥᱟᱹ ᱵᱟᱭ ᱮᱢᱟᱹᱧᱟ, ᱱᱩᱭ ᱜᱮ ᱵᱤᱡᱽᱱᱮᱥ ᱧᱩᱛᱩᱢ ᱛᱮ ᱯᱩᱭᱥᱟᱹᱧ ᱮᱲᱮᱭᱮᱭᱟ᱾ ᱮᱜᱳ, ᱪᱟᱣᱞᱮᱢ ᱥᱟᱞᱟᱭᱮᱜᱼᱟ? ᱦᱳᱭ᱾ ᱵᱟᱵᱟ ᱫᱚ? ᱵᱟᱵᱟ ᱫᱚ ᱵᱟᱲᱜᱮ ᱥᱮᱫ ᱨᱮ᱾ ᱮᱜᱳ, ᱵᱟᱰᱟᱭᱟᱢ, ᱢᱤᱫᱴᱤᱡ ᱵᱤᱡᱽᱱᱮᱥ ᱤᱧ ᱩᱭᱦᱟᱹᱨ ᱟᱠᱟᱫᱼᱟ᱾ ᱢᱤᱫᱴᱤᱡ ᱚᱱᱠᱟᱱ ᱵᱤᱡᱽᱱᱮᱥ ᱤᱧ ᱪᱟᱹᱞᱩ ᱞᱟᱹᱜᱤᱫ ᱥᱮ, ᱡᱩᱫᱤ ᱟᱢ 5000 ᱴᱟᱠᱟᱢ ᱤᱢᱟᱹᱧᱟ, ᱚᱱᱟ 10,000ᱚᱜᱼᱟ᱾ ᱟᱨ ᱡᱩᱫᱤ 10,000 ᱴᱟᱠᱟᱢ ᱤᱢᱟᱹᱧᱟ ᱪᱮ, ᱚᱱᱟ 20,000ᱚᱜᱼᱟ᱾ ᱟᱨ 20,000 ᱴᱟᱠᱟᱢ ᱤᱢᱟᱹᱧᱟ ᱪᱮ, ᱚᱱᱟ 40,000ᱚᱜᱼᱟ᱾ ᱢᱟᱱᱮ, 5000 ᱨᱮᱱᱟᱜ 10,000, ᱟᱨ 10,000 ᱨᱮᱱᱟᱜ 20,000, ᱟᱨ 20,000 ᱨᱮᱱᱟᱜ ᱢᱟᱱᱮ 40,000, ᱢᱟᱱᱮ ᱟᱹᱰᱤ ᱰᱷᱮᱨ ᱴᱟᱠᱟ ᱦᱩᱭᱩᱜᱼᱟ᱾ ᱮᱜᱳ, ᱮᱱᱠᱷᱟᱱ ᱢᱟ ᱟᱵᱚ ᱟᱹᱰᱤ ᱠᱤᱥᱟᱹᱬ ᱦᱚᱲ ᱵᱚᱱ ᱦᱩᱭᱩᱜᱼᱟ᱾ ᱮᱜᱳ, ᱛᱚᱵᱮ ᱡᱚᱛᱚ ᱠᱷᱚᱱ ᱢᱟᱲᱟᱝ ᱫᱚ ᱤᱧ ᱯᱟᱜᱽᱨᱟ ᱦᱟᱛᱟᱣᱟᱹᱧ ᱢᱮ, ᱟᱨ ᱛᱟᱨᱯᱚᱨᱮ ᱢᱟᱞᱟ᱾ ᱦᱮᱸ᱾ ᱡᱚᱛᱚᱣᱟᱜ ᱤᱧ ᱦᱟᱛᱟᱣᱟᱢᱟ ᱜᱚ, ᱡᱚᱛᱚᱣᱟᱜ ᱤᱧ ᱦᱟᱛᱟᱣᱟᱢᱟ᱾ ᱟᱢ ᱢᱟᱲᱟᱝ ᱯᱩᱭᱥᱟᱹ ᱤᱢᱟᱹᱧ ᱢᱮᱥᱮ᱾ ᱦᱮᱸ᱾ ᱟᱪᱪᱷᱟ, ᱴᱷᱤᱠ ᱜᱮᱭᱟ᱾ ᱮᱱᱠᱷᱟᱱ ᱫᱚ ᱛᱚᱵᱮ ᱴᱷᱤᱠ ᱜᱮᱧ ᱟᱹᱜᱩᱭᱮᱫᱼᱟ᱾ ᱫᱟ ᱛᱚᱵᱮ ᱦᱟᱴᱟᱜ ᱤᱢᱟᱹᱧ ᱢᱮ᱾ ᱟᱢ ᱫᱚ ᱞᱚᱜᱚᱱ ᱯᱩᱭᱥᱟᱹ ᱟᱹᱜᱩ ᱜᱚᱫ ᱢᱮ᱾ ᱞᱚᱜᱚᱱ ᱟᱹᱜᱩᱭ ᱢᱮ, ᱦᱳᱭ᱾ ᱦᱟ, ᱦᱟ, ᱦᱟ᱾ ᱮᱜᱳ, ᱱᱚᱜᱼᱚᱭ 10,000 ᱴᱟᱠᱟ᱾ ᱟᱨ ᱧᱮᱞ ᱢᱮ ᱜᱚ, ᱟᱨ ᱱᱚᱣᱟ ᱴᱟᱠᱟ ᱡᱮᱢᱚᱱ ᱵᱷᱟᱹᱜᱤ ᱥᱟᱺᱦᱤᱡ ᱫᱚᱦᱚᱭ ᱢᱮ᱾ ᱟᱨ ᱜᱚ ᱧᱮᱞ ᱢᱮ, ᱱᱚᱣᱟ ᱴᱟᱠᱟ ᱡᱟᱦᱟᱸ ᱞᱮᱠᱟ ᱜᱮ ᱵᱟᱹᱲᱛᱤᱜᱼᱟ ᱥᱮ, ᱢᱟᱱᱮ ᱡᱚᱛᱚ ᱠᱷᱚᱱ ᱢᱟᱲᱟᱝ ᱫᱚ ᱯᱟᱜᱽᱨᱟ ᱜᱮ ᱦᱟᱛᱟᱣᱟᱹᱧ ᱢᱮ᱾ ᱟᱪᱪᱷᱟ᱾ ᱦᱳᱭ᱾ ᱟᱨ ᱦᱟᱨ ᱢᱟᱞᱟ ᱫᱚ ᱵᱟᱝ ᱜᱮ? ᱦᱮᱸ, ᱦᱟᱨ ᱢᱟᱞᱟ ᱜᱚ᱾ ᱴᱷᱤᱠ ᱜᱮᱭᱟ? ᱦᱮᱸ᱾ ᱟᱪᱪᱷᱟ, ᱟᱨ ᱦᱳᱭ, ᱦᱳᱭ᱾ ᱢᱟ ᱛᱚᱵᱮ, ᱦᱮᱸ? ᱦᱮᱸ ᱜᱚ, ᱢᱟ᱾ ᱪᱟᱞᱟᱜ ᱠᱟᱹᱱᱟᱹᱧ, ᱦᱮᱸ? ᱴᱟᱠᱟ ᱫᱚ ᱡᱮᱢᱚᱱ ᱵᱮᱥ ᱥᱟᱺᱦᱤᱡ ᱫᱚᱦᱚ ᱠᱟᱜ ᱢᱮ᱾ ᱵᱮᱥ ᱛᱤᱧ ᱫᱚᱦᱚ ᱠᱮᱜᱼᱟ ᱜᱚ, ᱵᱮᱥ ᱛᱤᱧ ᱫᱚᱦᱚᱭᱟ᱾ ᱦᱮᱸ, ᱴᱷᱤᱠ᱾ ᱢᱟ ᱛᱚᱵᱮ, ᱴᱟᱴᱟ᱾ ᱦᱮᱸ, ᱦᱮᱸ, ᱢᱟ᱾ ᱟᱨ ᱧᱮᱞ ᱢᱮ ᱜᱚ, ᱟᱢᱟᱜ ᱚᱱᱟ ᱵᱤᱡᱽᱱᱮᱥ ᱫᱚ ᱡᱮᱢᱚᱱ ᱵᱷᱟᱹᱜᱤ ᱥᱟᱺᱦᱤᱡ ᱜᱮ ᱪᱟᱞᱟᱜ ᱢᱟ᱾ ᱚᱠᱛᱚ ᱠᱚᱦᱚᱸ ᱯᱟᱨᱚᱢ ᱪᱟᱞᱟᱣᱮᱱᱟ᱾ ᱱᱤᱛ ᱫᱷᱟᱹᱨᱤᱡ ᱫᱩᱞᱟᱹᱲᱤᱭᱟᱹ ᱵᱟᱦᱟ ᱵᱟᱭ ᱧᱮᱞᱚᱜ ᱠᱟᱱᱟ᱾ ᱟᱨ ᱠᱤᱪᱷᱩ ᱜᱷᱟᱹᱲᱤᱠ ᱤᱧ ᱛᱟᱺᱜᱤ ᱧᱚᱜᱮᱭᱟ, ᱵᱟᱝᱠᱷᱟᱱ ᱚᱲᱟᱜ ᱥᱮᱫ ᱜᱤᱧ ᱨᱩᱣᱟᱹᱲ ᱡᱚᱝᱟ᱾ ᱮᱭ, ᱦᱤᱡᱩᱜ ᱨᱮᱢ ᱵᱤᱞᱚᱢ ᱱᱟ, ᱚᱱᱟᱜᱮᱢ ᱩᱭᱦᱟᱹᱨᱮᱫ ᱛᱟᱦᱮᱱᱟ ᱥᱮ? ᱩᱭᱦᱟᱹᱨᱮᱫ ᱤᱧ ᱛᱟᱦᱮᱸᱫ, ᱢᱮᱱᱠᱷᱟᱱ ᱱᱤᱛᱚᱜ ᱫᱚ ᱵᱟᱝᱟ, ᱪᱮᱫᱟᱜ ᱥᱮ ᱟᱢᱮᱢ ᱦᱮᱡ ᱮᱱᱟ᱾ ᱟᱨ ᱟᱢ ᱦᱚᱸ ᱤᱧ ᱴᱷᱮᱡ ᱢᱮᱱᱟᱜ ᱢᱮᱭᱟ᱾ ᱟᱢ ᱥᱟᱶ ᱧᱟᱯᱟᱢ ᱞᱮᱱᱠᱷᱟᱱ ᱫᱚᱢᱮ ᱨᱟᱹᱥᱠᱟᱹᱧ ᱵᱩᱡᱷᱟᱹᱣᱟ ᱟᱨ ᱤᱧᱟᱹᱜ ᱡᱚᱛᱚ ᱫᱩᱠ ᱦᱚᱭ ᱛᱮᱜᱮ ᱚᱴᱟᱝ ᱪᱟᱵᱟᱜ ᱛᱤᱧᱟᱹ᱾ ᱚᱱᱟ ᱛᱮᱜᱮ ᱥᱟᱹᱨᱤ ᱫᱩᱞᱟᱹᱲ ᱛᱟᱦᱮᱱ ᱠᱷᱟᱱ ᱫᱚ ᱧᱟᱯᱟᱢ ᱥᱟᱱᱟᱣᱟ, ᱟᱨ ᱧᱟᱯᱟᱢ ᱞᱮᱱᱠᱷᱟᱱ ᱥᱟᱱᱟᱢ ᱫᱩᱠ ᱦᱟᱨᱠᱮᱛ ᱪᱟᱵᱟᱜᱼᱟ᱾ ᱫᱩᱞᱟᱹᱲ ᱵᱚᱸᱜᱟ ᱜᱮ ᱡᱟᱹᱱᱤᱡ ᱮ ᱡᱟᱯᱟᱲᱟᱣ ᱟᱠᱟᱱᱟ, ᱪᱮᱫᱟᱜ ᱥᱮ ᱱᱚᱣᱟ ᱢᱚᱱᱮ ᱨᱮᱱᱟᱜ ᱫᱩᱠ ᱦᱟᱨᱠᱮᱛ ᱡᱚᱛᱚ ᱟᱡ ᱛᱮᱜᱮ ᱦᱚᱭ ᱚᱴᱟᱝ ᱪᱟᱵᱟᱭᱟ᱾ ᱟᱢ ᱫᱚ ᱟᱹᱰᱤᱢ ᱱᱟᱯᱟᱭᱟ, ᱚᱱᱟᱛᱮ ᱟᱹᱰᱤᱧ ᱫᱩᱞᱟᱹᱲ ᱢᱮᱭᱟ᱾ ᱢᱟᱨᱥᱟᱞ, ᱤᱧ ᱦᱚᱸᱛᱚ ᱟᱹᱰᱤᱜᱤᱧ ᱫᱩᱞᱟᱹᱲ ᱢᱮᱭᱟ᱾ ᱥᱟᱹᱨᱤ ᱜᱮ ᱵᱟᱦᱟ? I love you, ᱢᱟᱨᱥᱟᱞ᱾ ᱵᱟᱦᱟ, ᱥᱟᱹᱨᱤ ᱜᱮᱢ ᱢᱮᱱᱮᱜᱼᱟ ᱛᱚ? ᱥᱟᱹᱨᱤᱧ ᱢᱮᱱᱮᱜᱼᱟ ᱢᱟᱨᱥᱟᱞ, ᱤᱧᱟᱹᱜ ᱫᱩᱞᱟᱹᱲ ᱫᱚ ᱮᱠᱟᱞᱛᱮ ᱥᱟᱹᱨᱤ ᱜᱮᱭᱟ᱾ ᱟᱪᱪᱷᱟ ᱢᱟᱨᱥᱟᱞ, ᱟᱯᱮ ᱚᱲᱟᱜ ᱫᱚ ᱛᱤᱥᱮᱢ ᱤᱫᱤᱧᱟ? ᱚᱠᱛᱚ ᱦᱩᱭ ᱞᱮᱱ ᱠᱷᱟᱱ ᱜᱤᱧ ᱤᱫᱤ ᱢᱮᱭᱟ᱾ ᱥᱟᱹᱨᱤᱢ ᱢᱮᱱᱮᱜᱼᱟ? ᱦᱳᱭ, ᱥᱟᱹᱨᱤ ᱜᱤᱧ ᱢᱮᱱᱮᱜᱼᱟ᱾